ᱩᱱᱤ ᱜᱮᱝᱥᱴᱟᱨ ᱫᱚ ᱵᱟᱭ ᱛᱟᱦᱮᱸ ᱠᱟᱱᱟ᱾ ᱟᱵᱮ ᱨᱟᱡᱽᱱᱤᱛᱤᱠ ᱯᱟᱨᱴᱤ ᱨᱮ ᱯᱩᱱ ᱫᱷᱟᱣ ᱮ ᱛᱤᱸᱜᱩ ᱞᱮᱱᱟᱭ, ᱯᱩᱱ ᱫᱷᱟᱣ ᱨᱮ ᱵᱟᱨ ᱫᱷᱟᱣ ᱥᱮᱠᱮᱱᱰ ᱯᱚᱡᱤᱥᱚᱱ ᱮ ᱦᱮᱡ ᱟᱠᱟᱱᱟ᱾ ᱜᱮᱝᱥᱴᱟᱨ ᱪᱤᱠᱟᱭ ᱦᱩᱭᱮᱱᱟ? ᱠᱮᱥ ᱜᱮ, FIR ᱜᱮ ᱯᱟᱭᱢᱟᱱᱟ ᱠᱟᱱᱟ, ᱚᱱᱟ ᱨᱮᱱᱟᱜ ᱢᱟᱯᱫᱚᱱᱰ ᱠᱟᱱᱟ ᱜᱮᱝᱥᱴᱟᱨ ᱨᱮᱱᱟᱜ, ᱤᱱᱟᱹᱠᱷᱟᱱ ᱢᱟ ᱱᱤᱥᱤᱠᱟᱱᱛ ᱫᱩᱵᱮ ᱟᱢᱟᱜ 51 ᱴᱤ ᱢᱮᱱᱟᱜᱼᱟ, 51 ᱠᱮᱥᱮᱥ ᱢᱮᱱᱟᱜᱼᱟ᱾ ᱩᱱᱤ ᱪᱮᱫᱟᱜ ᱜᱮᱝᱥᱴᱟᱨ ᱢᱮᱱ ᱠᱟᱛᱮ ᱵᱟᱠᱚ ᱴᱷᱩᱭ ᱠᱟᱱᱟ? ᱛᱮᱦᱮᱧ ᱥᱩᱨᱭᱟ ᱦᱟᱸᱥᱫᱟ ᱢᱤᱫᱴᱤᱡ, ᱛᱮᱦᱮᱧ ᱩᱱᱤ ᱯᱷᱟᱨᱡᱤ ᱮᱱᱠᱟᱩᱱᱴᱟᱨ ᱧᱩᱛᱩᱢ ᱛᱮ ᱩᱱᱤ ᱠᱚ ᱜᱚᱡ ᱠᱮᱫᱮᱭᱟ᱾ ᱱᱚᱣᱟ ᱫᱚ ᱥᱟᱱᱛᱟᱲ ᱠᱚᱣᱟᱜ ᱢᱤᱫᱴᱤᱡ ᱞᱟᱡᱟ ᱯᱟᱲᱟ ᱠᱟᱛᱷᱟ ᱠᱟᱱᱟ᱾ ᱮᱱᱠᱟᱩᱱᱴᱟᱨ ᱠᱚᱫᱚ ᱧᱩᱛᱩᱢ ᱠᱟᱱᱟ, ᱚᱱᱟ ᱧᱩᱛᱩᱢ ᱛᱮ ᱱᱚᱣᱟ ᱫᱚ ᱢᱟᱨᱰᱟᱨ ᱠᱟᱱᱟ, ᱱᱚᱣᱟ ᱫᱚ ᱯᱚᱞᱤᱴᱤᱠᱟᱞ ᱢᱟᱨᱰᱟᱨ ᱠᱟᱱᱟ᱾ ᱱᱚᱣᱟ ᱯᱷᱳᱨᱛᱷ ᱡᱮᱱᱰᱟᱨ ᱫᱚᱠᱚ ᱢᱮᱱᱟ ᱢᱟᱱᱥᱤᱠ ᱱᱟᱯᱩᱱᱥᱚᱠ, ᱡᱟᱦᱟᱸᱭ ᱦᱚᱲ ᱚᱛ ᱦᱟᱥᱟ, ᱵᱤᱨ ᱵᱩᱨᱩ, ᱦᱚᱠ ᱟᱹᱭᱫᱟᱹᱨᱤ ᱠᱟᱛᱷᱟ ᱵᱟᱭ ᱨᱚᱲ ᱫᱟᱲᱮᱭᱟᱜᱼᱟ, ᱩᱱᱤ ᱦᱚᱲᱟᱜ ᱫᱚ ᱦᱤᱡᱩᱜ ᱠᱟᱱ ᱫᱤᱱ ᱱᱚᱣᱟ ᱦᱤᱡᱩᱜᱼᱟ ᱡᱮ ᱱᱤᱡᱮᱨ ᱮᱨᱟ ᱦᱚᱸᱠᱚ ᱪᱷᱟᱰᱟᱣᱮᱭᱟ᱾ ᱢᱮᱱᱟ ᱠᱚ, "ᱡᱚᱨᱩᱨ ᱟᱨ ᱡᱟᱢᱤᱱ ᱡᱳᱨ ᱠᱟ, ᱱᱟᱦᱤ ᱛᱚ ᱠᱤᱥᱤ ᱚᱨ ᱠᱟ᱾" ᱤᱱᱟᱹᱠᱷᱟᱱ ᱛᱮᱦᱮᱧ ᱥᱩᱨᱭᱟ ᱦᱟᱸᱥᱫᱟᱜᱟᱜ ᱠᱮᱥ ᱨᱮᱦᱚᱸ ᱟᱯᱱᱟᱨ ᱨᱤᱱ ᱦᱚᱲ ᱜᱮ ᱚᱱᱟ ᱢᱟᱱᱮ ᱢᱟᱨᱰᱟᱨ ᱨᱮ ᱤᱱᱵᱚᱞᱵᱷᱢᱮᱱᱴ ᱢᱮᱱᱟᱜ ᱠᱚᱣᱟ᱾ ᱟᱫᱚ ᱟᱜᱼᱥᱟᱨ ᱠᱟᱹᱯᱤ ᱛᱮ ᱟᱢ ᱡᱩᱫᱤᱢ ᱛᱟᱯᱟᱝᱟ, ᱢᱤᱫᱴᱤᱡ ᱜᱟᱱ ᱥᱟᱨᱮᱢ ᱛᱮᱨᱟᱝᱟ, ᱤᱱᱟᱹ ᱯᱩᱞᱤᱥ ᱵᱟᱭ ᱴᱷᱩ ᱢᱮᱭᱟ? ᱤᱧ ᱞᱤᱧ ᱢᱮᱱᱟ, ᱢᱤᱫᱴᱤᱡ ᱥᱟᱨ ᱟᱞᱚ ᱪᱟᱞᱟᱜ ᱢᱟ, ᱢᱤᱫᱴᱤᱡ ᱴᱷᱮᱸᱜᱟ ᱟᱞᱚ ᱪᱟᱞᱟᱜ ᱢᱟ, ᱢᱤᱫᱴᱤᱡ ᱜᱩᱞᱤ ᱦᱚᱸ ᱟᱞᱚ ᱪᱟᱞᱟᱜ ᱢᱟ, ᱟᱨ ᱟᱵᱚ ᱞᱟᱹᱲᱦᱟᱹᱭ ᱵᱚᱱ ᱫᱟᱲᱮᱭᱟᱜᱼᱟ᱾ ᱴᱟᱠᱟ ᱠᱟᱨᱳᱲ ᱠᱟᱨᱳᱲ ᱠᱚ ᱠᱟᱢᱟᱣᱮᱫᱟ, ᱟᱨ ᱟᱵᱚᱨᱮᱱ ᱫᱚ ᱵᱚᱞ ᱠᱚ ᱮᱱᱮᱡᱟ, ᱯᱩᱨᱟᱹ ᱡᱳᱨ ᱛᱮ ᱵᱚᱞ ᱠᱚ ᱮᱱᱮᱡᱟ᱾ ᱢᱟᱱᱮ ᱦᱟᱨᱟᱜ ᱨᱮᱦᱚᱸ ᱯᱟᱹᱨᱣᱟᱹ ᱠᱚ ᱧᱩᱭᱟ ᱟᱨ ᱡᱤᱛᱟᱹᱜ ᱧᱩᱛᱩᱢ ᱛᱮᱦᱚᱸ ᱠᱚ ᱧᱩᱭᱟ᱾ ᱠᱩᱲᱤ ᱡᱟᱦᱟᱸ ᱥᱮᱫ ᱠᱚ ᱛᱟᱦᱮᱱᱟ, ᱚᱱᱛᱮ ᱜᱮᱠᱚ ᱛᱷᱟᱹᱭᱟᱹᱭᱟ᱾ ᱱᱚᱣᱟ ᱪᱚᱠᱞᱮᱴ, ᱢᱟᱱᱮ ᱱᱚᱝᱠᱟᱱ ᱪᱚᱠᱞᱮᱴ ᱠᱟᱱᱟ ᱪᱮ ᱟᱯᱮ ᱵᱟᱝᱜᱟᱞ ᱨᱮᱱ ᱫᱚ ᱠᱚ ᱚᱱᱟ ᱪᱚᱠᱞᱮᱴ ᱡᱚᱢ ᱠᱟᱛᱮ ᱦᱚᱸᱠᱚ ᱨᱚᱲ ᱫᱟᱲᱮᱭᱟᱜᱼᱟ, ᱞᱮᱠᱤᱱ ᱟᱞᱮ ᱡᱷᱟᱲᱠᱷᱚᱸᱰ ᱨᱮᱱ ᱥᱟᱱᱛᱟᱲ ᱫᱚ ᱪᱚᱠᱞᱮᱴ ᱠᱚ ᱪᱚᱯᱚᱡ ᱟᱠᱟᱣᱟᱫ ᱠᱚᱣᱟ ᱯᱟᱹᱴᱤ ᱣᱟᱞᱟ᱾ ᱤᱱᱟᱹ ᱠᱷᱟᱱ ᱪᱤᱠᱟ ᱵᱤᱱ ᱨᱚᱲᱟ? ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱟᱱ ᱠᱨᱤᱥᱱᱟ ᱦᱟᱸᱥᱫᱟ ᱜᱚᱢᱠᱮ, ᱩᱯᱨᱩᱢ ᱨᱮᱱᱟᱜ ᱡᱟᱹᱥᱛᱤ ᱞᱟᱹᱠᱛᱤ ᱵᱟᱹᱱᱩᱜᱼᱟ, ᱟᱹᱰᱤ ᱟᱭᱢᱟ ᱦᱚᱲ ᱵᱚᱱ ᱩᱯᱨᱩᱢᱮᱭᱟ᱾ ᱥᱳᱥᱟᱞ ᱮᱠᱴᱤᱵᱷᱤᱥᱴ ᱠᱟᱱᱟᱭ, ᱥᱟᱶᱛᱟ ᱥᱩᱥᱟᱹᱨᱤᱭᱟᱹ ᱠᱟᱱᱟᱭ, ᱟᱵᱚ ᱵᱚᱱ ᱵᱟᱲᱟᱭᱟ, ᱩᱯᱨᱩᱢᱮᱭᱟ ᱵᱚᱱ᱾ ᱟᱹᱰᱤ ᱫᱟᱢᱟᱱ ᱠᱟᱛᱷᱟ ᱠᱚᱭ ᱞᱟᱹᱭ ᱛᱟᱵᱚᱱᱟ, ᱥᱟᱶᱛᱟ ᱥᱚᱢᱟᱡᱽ ᱚᱠᱟ ᱞᱮᱠᱟ ᱠᱟᱛᱮ ᱵᱚᱱ ᱥᱩᱫᱷᱟᱹᱨᱟ, ᱚᱠᱟ ᱰᱟᱦᱟᱨ ᱛᱮ ᱟᱵᱚ ᱵᱚᱱ ᱪᱟᱞᱟᱣ ᱞᱮᱱᱠᱷᱟᱱ ᱟᱵᱚᱣᱟᱜ ᱥᱟᱶᱛᱟ ᱥᱚᱢᱟᱡᱽ ᱠᱚ ᱥᱩᱫᱷᱟᱹᱨᱚᱜᱼᱟ᱾ ᱜᱚᱢᱠᱮ, ᱛᱤᱦᱤᱧ ᱫᱚᱞᱟᱝ ᱜᱟᱞᱢᱟᱨᱟᱣᱟ ᱥᱩᱨᱭᱟ ᱦᱟᱸᱥᱫᱟ ᱤᱫᱤ ᱠᱟᱛᱮ᱾ ᱥᱩᱨᱭᱟ ᱦᱟᱸᱥᱫᱟ ᱯᱩᱞᱤᱥᱟᱜ ᱢᱮᱱ ᱞᱮᱠᱟᱛᱮ ᱮᱱᱠᱟᱣᱩᱱᱴᱟᱨ ᱦᱩᱭ ᱠᱟᱱᱟ, ᱢᱮᱱᱠᱷᱟᱱ ᱱᱤᱛ ᱧᱮᱞᱚᱜ ᱠᱟᱱᱟ ᱟᱭᱟᱜ ᱟᱹᱛᱩ ᱫᱤᱥᱚᱢ ᱠᱷᱚᱱᱟᱜ ᱟᱨᱟᱢᱵᱚ ᱠᱟᱛᱮ ᱨᱟᱸᱪᱤ ᱫᱷᱟᱹᱨᱤᱡ ᱚᱱᱟ ᱯᱨᱚᱛᱤᱵᱟᱫ ᱢᱤᱪᱷᱤᱞ ᱱᱤᱛ ᱠᱚ ᱡᱟᱸᱜᱮ ᱫᱟᱨᱟᱢ ᱮᱫᱟ ᱠᱚ᱾ ᱟᱫᱚ ᱚᱱᱟ ᱥᱩᱨᱭᱟ ᱦᱟᱸᱥᱫᱟ ᱤᱫᱤ ᱠᱟᱛᱮ ᱢᱤᱫ ᱵᱟᱨ ᱠᱟᱛᱷᱟ ᱞᱟᱹᱭ ᱛᱟᱵᱚᱱ ᱵᱮᱱ᱾ ᱩᱱᱤ ᱜᱮ ᱠᱤ ᱩᱱᱟᱹᱜ ᱵᱟᱹᱲᱤᱡ ᱦᱚᱲᱮ ᱛᱟᱦᱮᱸ ᱠᱟᱱᱟ ᱡᱮ ᱩᱱᱤ ᱮᱱᱠᱟᱣᱩᱱᱴᱟᱨᱮ ᱞᱟᱜᱟᱜᱼᱟ, ᱜᱩᱞᱤ ᱜᱚᱡᱮ ᱞᱟᱜᱟᱜᱼᱟ, ᱜᱟᱡᱟᱲ ᱥᱮᱫ ᱨᱮ ᱤᱫᱤ ᱠᱟᱛᱮ? ᱛᱮᱦᱮᱧ ᱯᱩᱨᱟᱹ ᱵᱷᱟᱨᱚᱛ ᱡᱟᱠᱟᱛ ᱨᱮ ᱟᱵᱚ ᱟᱹᱫᱤᱵᱟᱹᱥᱤ ᱪᱮᱛᱟᱱ ᱨᱮ ᱡᱟᱦᱟᱸ ᱛᱤᱱᱟᱹᱜ ᱱᱤᱛᱚᱜ ᱱᱟᱦᱟᱪᱟᱨ ᱦᱩᱭᱩᱜ ᱠᱟᱱᱟ, ᱚᱱᱟ ᱱᱟᱦᱟᱪᱟᱨ ᱵᱷᱤᱛᱨᱤ ᱨᱮᱜᱮ ᱱᱚᱣᱟ ᱟᱵᱚ ᱥᱟᱱᱛᱟᱲ ᱜᱟᱛᱟᱠ ᱨᱮ ᱛᱮᱦᱮᱧ ᱦᱩᱭ ᱟᱠᱟᱱᱟ᱾ ᱛᱚ ᱱᱚᱣᱟ ᱜᱷᱚᱴᱚᱱ 10 ᱛᱟᱹᱨᱤᱠᱷᱟᱜ ᱠᱟᱱᱟ, ᱟᱨ 10 ᱛᱟᱹᱨᱤᱠᱷ ᱟᱨᱮᱥᱴᱤᱝ ᱠᱟᱛᱮ 11 ᱛᱟᱹᱨᱤᱠᱷ ᱟᱡᱟᱜ ᱚᱱᱟ ᱮᱱᱠᱟᱣᱩᱱᱴᱟᱨ ᱠᱚ ᱫᱮᱠᱷᱟᱣ ᱠᱮᱫᱟ᱾ ᱞᱮᱠᱤᱱ ᱛᱮᱦᱮᱧ ᱡᱟᱦᱟᱸ ᱠᱮᱥ ᱨᱮ ᱚᱱᱟ ᱛᱮᱦᱮᱧ ᱵᱟᱲᱟᱭᱚᱜ ᱠᱟᱱᱟ ᱡᱮ ᱟᱡ ᱡᱟᱦᱟᱸ ᱠᱮᱥ ᱟᱠᱚ ᱯᱩᱞᱤᱥ ᱠᱚ ᱞᱟᱹᱭ ᱮᱫᱟ ᱡᱮ ᱱᱚᱣᱟ ᱠᱮᱥ ᱨᱮ ᱟᱞᱮ ᱞᱮ ᱯᱟᱱᱛᱮ ᱠᱟᱱ ᱛᱟᱦᱮᱱᱟ, ᱞᱮᱠᱤᱱ ᱚᱱᱟ ᱠᱮᱥ ᱱᱚᱢᱵᱚᱨ ᱨᱮ ᱚᱱᱟ ᱧᱮᱞᱚᱜᱚᱜ ᱠᱟᱱᱟ, ᱚᱱᱟ ᱠᱮᱥ ᱨᱮ ᱱᱩᱭᱟᱜ FIR ᱨᱮ ᱧᱩᱛᱩᱢ ᱵᱟᱹᱱᱩᱜ ᱟᱱᱟ᱾ ᱤᱱᱟᱹᱠᱷᱟᱱ ᱠᱟᱛᱷᱟ ᱱᱚᱣᱟ ᱵᱩᱡᱷᱟᱹᱜ ᱠᱟᱱᱟ ᱡᱮ ᱚᱱᱟ ᱮᱱᱠᱟᱣᱩᱱᱴᱟᱨ ᱫᱚ ᱟᱹᱰᱤ ᱥᱟᱡᱤᱥ ᱠᱟᱱᱟ, ᱧᱩᱛᱩᱢ ᱛᱮᱫ ᱠᱚ ᱮᱢ ᱟᱠᱟᱫ᱾ ᱮᱱᱠᱟᱣᱩᱱᱴᱟᱨ ᱢᱟᱱᱮ ᱢᱩᱴᱵᱷᱮᱲ, ᱦᱤᱱᱫᱤ ᱛᱮ ᱢᱩᱴᱵᱷᱮᱲ, ᱟᱢᱱᱟ ᱥᱟᱢᱱᱟ, ᱚᱱᱟ ᱠᱚ ᱢᱮᱱᱟ ᱮᱱᱠᱟᱣᱩᱱᱴᱟᱨ᱾ ᱡᱟᱦᱟᱸ ᱡᱮ ᱥᱟᱢᱱᱮ ᱠᱷᱚᱱ ᱡᱩᱫᱤ ᱯᱷᱟᱭᱨᱤᱝ ᱦᱩᱭᱩᱜᱼᱟ, ᱮᱢᱟᱱ ᱦᱩᱭᱩᱜᱼᱟ, ᱚᱱᱟ ᱫᱚ ᱮᱱᱠᱟᱣᱩᱱᱴᱟᱨ ᱠᱚ ᱢᱮᱱᱟ᱾ ᱞᱮᱠᱤᱱ ᱱᱩᱭ ᱢᱟ ᱟᱨᱮᱥᱴᱤᱝ ᱦᱩᱭ ᱟᱠᱟᱱᱟ, ᱤᱱᱟᱹᱠᱷᱟᱱ ᱯᱷᱟᱭᱨᱤᱝ ᱨᱮᱱᱟᱜ ᱥᱟᱣᱟᱞ ᱚᱠᱟ ᱠᱷᱚᱱ ᱦᱮᱡ ᱮᱱᱟ? ᱚᱱᱟᱛᱮ ᱱᱚᱣᱟ ᱮᱠᱫᱚᱢ ᱥᱯᱚᱥᱴ ᱴᱷᱤᱠᱟᱹᱜ ᱠᱟᱱᱟ ᱡᱮ ᱱᱚᱣᱟ ᱫᱚ ᱮᱱᱠᱟᱣᱩᱱᱴᱟᱨ ᱠᱚᱫᱚ ᱧᱩᱛᱩᱢ ᱠᱟᱱᱟ, ᱚᱱᱟ ᱧᱩᱛᱩᱢ ᱛᱮ ᱱᱚᱣᱟ ᱫᱚ ᱢᱟᱨᱰᱟᱨ ᱠᱟᱱᱟ, ᱱᱚᱣᱟ ᱫᱚ ᱯᱚᱞᱤᱴᱤᱠᱟᱞ ᱢᱟᱨᱰᱟᱨ ᱠᱟᱱᱟ, ᱠᱚᱨᱯᱳᱨᱮᱴ ᱢᱟᱨᱰᱟᱨ ᱠᱟᱱᱟ᱾ ᱛᱚ ᱚᱱᱟᱛᱮ ᱟᱵᱚ ᱟᱹᱫᱤᱵᱟᱹᱥᱤ ᱱᱤᱛᱚᱜ ᱦᱟᱹᱨᱤᱡ ᱟᱵᱚ ᱟᱹᱫᱤᱵᱟᱹᱥᱤ ᱜᱟᱛᱟᱠ ᱨᱮ ᱥᱟᱱᱛᱟᱲ ᱜᱟᱛᱟᱠ ᱨᱤᱱᱤᱡ ᱮ ᱛᱟᱦᱮᱸ ᱠᱟᱱᱟ, ᱟᱨ ᱥᱟᱱᱛᱟᱲ ᱢᱚᱫᱽᱫᱷᱮ ᱨᱮ ᱱᱤᱛᱚᱜ ᱦᱟᱹᱨᱤᱡ ᱟᱵᱚ ᱱᱚᱣᱟ ᱵᱤᱨᱳᱫᱷ ᱨᱮ ᱪᱮᱫ ᱦᱚᱸ ᱟᱵᱚ ᱵᱟᱵᱚᱱ ᱢᱮᱱ ᱫᱟᱲᱮᱭᱟᱜ ᱠᱟᱱᱟ᱾ ᱟᱹᱠᱷᱤᱨ ᱪᱮᱫᱟᱜ? ᱪᱮᱫ ᱠᱟᱱᱟ ᱚᱱᱠᱟᱱᱟᱜ ᱠᱟᱨᱚᱱ ᱡᱮ ᱵᱟᱵᱚᱱ ᱢᱮᱱ ᱫᱟᱲᱮᱭᱟᱜ ᱠᱟᱱᱟ? ᱱᱚᱣᱟ ᱪᱤᱱᱛᱟᱹ ᱨᱮᱱᱟᱜ ᱵᱤᱥᱚᱭ ᱠᱟᱱᱟ᱾ ᱟᱵᱚ ᱵᱩᱫᱽᱫᱷᱤᱡᱤᱵᱤ ᱱᱤᱛᱚᱜ ᱦᱟᱹᱨᱤᱡ ᱱᱚᱣᱟ ᱤᱫᱤ ᱠᱟᱛᱮ ᱪᱮᱫ ᱦᱚᱸ ᱵᱟᱠᱚ ᱢᱮᱱ ᱮᱫᱟ᱾ ᱡᱩᱣᱟᱹᱱ ᱠᱚᱲᱟ ᱠᱚᱣᱟᱜ ᱨᱟᱹᱜᱤ ᱵᱟᱹᱱᱩᱜ ᱟᱱᱟ᱾ ᱛᱚ ᱚᱱᱟ ᱞᱟᱦᱟᱛᱮ ᱟᱹᱞᱤᱧ ᱚᱱᱟ ᱛᱮᱞᱤᱧ ᱢᱮᱱ ᱟᱠᱟᱫᱼᱟ, ᱛᱮᱦᱮᱧ ᱟᱵᱚ ᱛᱷᱟᱨᱰ ᱡᱮᱱᱰᱟᱨ ᱠᱷᱚᱱ ᱦᱚᱸ ᱟᱨᱚ ᱠᱷᱟᱨᱟᱯ ᱥᱛᱷᱤᱛᱤ ᱨᱮ ᱢᱮᱱᱟᱜ ᱵᱚᱱᱟ᱾ ᱛᱷᱟᱨᱰ ᱡᱮᱱᱰᱟᱨ ᱠᱷᱚᱱ ᱦᱚᱸ ᱠᱷᱟᱨᱟᱯ ᱥᱛᱷᱤᱛᱤ ᱨᱮ ᱢᱮᱱᱟᱜ ᱵᱚᱱᱟ᱾ ᱟᱨ ᱟᱵᱚ ᱛᱮᱦᱮᱧ ᱱᱚᱣᱟ ᱯᱷᱳᱨᱛᱷ ᱡᱮᱱᱰᱟᱨ ᱫᱚᱠᱚ ᱢᱮᱱᱟ ᱢᱟᱱᱥᱤᱠ ᱱᱟᱯᱩᱱᱥᱚᱠ, ᱢᱟᱱᱮ ᱢᱮᱱᱴᱟᱞᱤ ᱡᱟᱦᱟᱸᱭ ᱡᱮ ᱩᱱᱤ ᱡᱮᱱᱰᱟᱨ ᱠᱟᱱᱟᱭ ᱢᱮᱱᱴᱟᱞᱤ, ᱤᱱᱟᱹᱠᱷᱟᱱ ᱩᱱᱤ ᱦᱚᱲ ᱫᱚ ᱩᱱᱤ ᱫᱚ ᱵᱟᱭ ᱵᱤᱨᱳᱫᱷ ᱫᱟᱲᱮᱭᱟᱜᱼᱟ᱾ ᱤᱱᱟᱹᱠᱷᱟᱱ ᱛᱮᱦᱮᱧ ᱥᱟᱱᱛᱟᱲ ᱜᱟᱛᱟᱠ ᱫᱚ ᱟᱹᱰᱤ ᱟᱹᱰᱤ ᱞᱟᱡᱟᱯᱟᱲᱟ ᱞᱤᱧ ᱵᱩᱡᱷᱟᱹᱣ ᱮᱫᱟ, ᱟᱹᱰᱤ ᱨᱟᱹᱜᱤ ᱞᱤᱧ ᱵᱩᱡᱷᱟᱹᱣ ᱮᱫᱟ ᱡᱮ ᱛᱮᱦᱮᱧ ᱥᱩᱨᱭᱟ ᱦᱟᱸᱥᱫᱟ ᱢᱤᱫᱴᱤᱡ ᱛᱮᱦᱮᱧ ᱩᱱᱤ ᱯᱷᱟᱨᱡᱤ ᱮᱱᱠᱟᱣᱩᱱᱴᱟᱨ ᱧᱩᱛᱩᱢ ᱛᱮ ᱩᱱᱤ ᱠᱚ ᱜᱚᱡ ᱠᱮᱫᱮᱭᱟ᱾ ᱱᱚᱣᱟ ᱫᱚ ᱥᱟᱱᱛᱟᱲ ᱠᱚᱣᱟᱜ ᱢᱤᱫᱴᱤᱡ ᱞᱟᱡᱟᱯᱟᱲᱟ ᱠᱟᱛᱷᱟ ᱠᱟᱱᱟ᱾ ᱥᱟᱱᱛᱟᱲ ᱩᱱᱟᱹᱜ ᱥᱟᱸᱜᱮ, ᱩᱱᱟᱹᱜ ᱟᱭᱢᱟ ᱢᱮᱱᱟᱜ ᱵᱚᱱᱟ, ᱮᱱ ᱨᱮᱦᱚᱸ ᱟᱵᱚ ᱥᱟᱱᱛᱟᱲ ᱱᱚᱣᱟ ᱤᱫᱤ ᱠᱟᱛᱮ ᱵᱤᱨᱳᱫᱷ ᱵᱟᱵᱚᱱ ᱫᱟᱲᱮᱭᱟᱜ ᱠᱟᱱᱟ᱾ ᱚᱠᱚᱭ ᱵᱚᱱ ᱵᱤᱨᱳᱫᱷᱮᱭᱟ? ᱛᱮᱦᱮᱧ ᱪᱮᱫᱟᱜ ᱨᱩᱞᱤᱝ ᱯᱟᱨᱴᱤ ᱱᱚᱣᱟ ᱵᱟᱠᱚ ᱢᱮᱱ ᱮᱫᱟ? ᱥᱚᱨᱠᱟᱨ ᱯᱟᱨᱴᱤ, ᱥᱚᱨᱠᱟᱨ ᱨᱮᱱ ᱡᱟᱦᱟᱸ ᱛᱤᱱᱟᱹᱜ ᱜᱮ ᱠᱟᱨᱡᱚᱠᱚᱨᱛᱟ ᱢᱮᱱᱟᱜ ᱠᱚᱣᱟ, ᱱᱩᱠᱩ ᱯᱟᱥᱴᱟ ᱥᱮᱫ ᱠᱷᱚᱱ ᱢᱤᱫᱴᱤᱡ ᱦᱚᱸ ᱵᱚᱭᱟᱱ ᱵᱟᱭ ᱦᱮᱡ ᱞᱮᱱᱟ᱾ ᱤᱥᱠᱟ ᱢᱚᱛᱞᱚᱵ ᱱᱚᱣᱟ ᱥᱤᱫᱷᱟᱹ ᱥᱤᱫᱷᱟᱹ ᱴᱷᱤᱠᱟᱹᱜ ᱠᱟᱱᱟ ᱡᱮ ᱱᱚᱣᱟ ᱫᱚ ᱯᱚᱞᱤᱴᱤᱠᱟᱞ ᱢᱟᱨᱰᱟᱨ ᱠᱟᱱᱟ᱾ ᱵᱤᱯᱚᱠᱷ ᱯᱩᱨᱟᱹ ᱠᱚ ᱢᱮᱱ ᱮᱫᱟ, ᱮᱴᱟᱜ ᱯᱟᱨᱴᱤ ᱠᱚ ᱢᱮᱱ ᱮᱫᱟ, ᱨᱟᱸᱪᱤ ᱨᱮ ᱯᱩᱨᱟᱹ ᱨᱟᱸᱜᱟᱣ ᱪᱟᱞᱟᱜ ᱠᱟᱱᱟ᱾ ᱞᱮᱠᱤᱱ ᱟᱵᱚ ᱥᱟᱱᱛᱟᱲ ᱜᱟᱛᱟᱠᱟᱜ ᱟᱵᱚ ᱵᱮᱵᱚᱥᱛᱷᱟ ᱥᱮᱫ ᱠᱷᱚᱱ ᱚᱠᱟ ᱦᱚᱸ ᱢᱤᱫᱴᱤᱡ ᱡᱤᱱᱤᱥ ᱵᱤᱨᱳᱫᱷ ᱨᱮ ᱵᱟᱝ ᱢᱮᱱᱚᱜᱚᱜ ᱠᱟᱱᱟ᱾ ᱱᱟ ᱵᱩᱫᱽᱫᱷᱤᱡᱤᱵᱤ ᱠᱚ ᱢᱮᱱ ᱮᱫᱟ, ᱱᱟ ᱡᱩᱣᱟᱹᱱ ᱠᱚᱠᱚ ᱢᱮᱱ ᱮᱫᱟ᱾ ᱟᱹᱞᱤᱧ ᱜᱮ ᱡᱟᱦᱟᱸ ᱛᱤᱱᱟᱹᱜ ᱵᱷᱤᱰᱤᱭᱳ ᱱᱤᱛᱚᱜ ᱪᱟᱞᱟᱜ ᱠᱟᱱᱟ, ᱡᱮᱛᱮ ᱟᱹᱞᱤᱧ ᱜᱮᱠᱚ ᱠᱩᱞᱤᱭᱮᱫ ᱞᱤᱧᱟ᱾ ᱡᱮᱛᱮ ᱪᱮᱱᱮᱞ, ᱡᱟᱦᱟᱸ ᱛᱤᱱᱟᱹᱜ ᱜᱮ ᱤᱭᱩᱴᱩᱵᱟᱨ ᱢᱮᱱᱟᱜ ᱠᱚᱣᱟ, ᱡᱮᱛᱮ ᱟᱹᱞᱤᱧ ᱜᱮᱠᱚ ᱠᱩᱞᱤᱭᱮᱫ ᱞᱤᱧᱟ, ᱪᱮᱫ ᱪᱤᱠᱟ ᱦᱩᱭᱩᱜᱼᱟ? ᱪᱤᱠᱟ ᱞᱟᱹᱜᱤᱫ ᱢᱟ ᱟᱹᱰᱤ ᱜᱟᱱ ᱢᱮᱱᱟᱜᱼᱟ, ᱞᱮᱠᱤᱱ ᱠᱚᱨᱟᱣᱟᱭ ᱚᱠᱚᱭ? ᱟᱹᱞᱤᱧ ᱮᱠᱞᱟ ᱛᱮᱦᱚᱸ, ᱟᱹᱞᱤᱧᱟᱜ ᱟᱦᱣᱟᱱ ᱛᱮᱦᱚᱸ ᱵᱟᱠᱚ ᱚᱰᱚᱠᱚᱜᱼᱟ ᱦᱚᱲ᱾ ᱟᱹᱞᱤᱧ ᱠᱚ ᱵᱚᱛᱚᱨᱚᱜᱼᱟ, ᱟᱹᱞᱤᱧ ᱞᱤᱧ ᱢᱮᱱᱟ ᱠᱚ ᱵᱚᱛᱚᱨᱚᱜᱼᱟ, ᱱᱩᱭ ᱢᱟ ᱠᱮᱥ ᱡᱚᱢ ᱦᱚᱲ ᱠᱟᱱᱟᱭ, ᱱᱩᱭ ᱡᱤᱦᱚᱞ ᱪᱟᱞᱟᱜ ᱦᱚᱲ ᱠᱟᱱᱟᱭ, ᱚᱱᱟᱛᱮ ᱱᱩᱭᱟᱜ ᱢᱮᱱ ᱛᱮᱫᱚ ᱟᱞᱚᱢ ᱪᱟᱞᱟᱜᱼᱟ᱾ ᱤᱱᱟᱹ ᱱᱚᱝᱠᱟ ᱠᱚ ᱵᱚᱛᱚᱨ ᱦᱚᱪᱚ ᱠᱚᱣᱟ᱾ ᱛᱚ ᱟᱹᱵᱤᱱ ᱤᱱᱟᱹ ᱠᱷᱟᱱ ᱟᱵᱚᱨᱮᱱ ᱡᱩᱣᱟᱹᱱ ᱠᱚᱲᱟ ᱠᱚ ᱱᱤᱛᱚᱜ ᱫᱚ ᱡᱩᱫᱤ ᱱᱩᱱᱟᱹᱜ ᱠᱚ ᱵᱚᱛᱚᱨᱚᱜ ᱠᱷᱟᱱ, ᱦᱤᱡᱩᱜ ᱠᱟᱱ ᱫᱤᱱ ᱫᱚ ᱱᱚᱣᱟ ᱚᱵᱚᱥᱛᱷᱟ ᱧᱮᱞᱚᱜᱚᱜ ᱠᱟᱱᱟ, ᱟᱹᱞᱤᱧ ᱫᱚᱞᱤᱧ ᱤᱢᱟᱡᱤᱱ ᱫᱟᱲᱮᱭᱟᱜᱼᱟ᱾ ᱛᱚ ᱦᱤᱡᱩᱜ ᱠᱟᱱ ᱫᱤᱱ ᱫᱚ ᱡᱟᱦᱟᱸᱭ ᱦᱚᱲ ᱚᱛ ᱦᱟᱥᱟ, ᱵᱤᱨ ᱵᱩᱨᱩ, ᱦᱚᱠ ᱟᱹᱭᱫᱟᱹᱨᱤ ᱠᱟᱛᱷᱟ ᱵᱟᱭ ᱨᱚᱲ ᱫᱟᱲᱮᱭᱟᱜᱼᱟ, ᱩᱱᱤ ᱦᱚᱲᱟᱜ ᱫᱚ ᱦᱤᱡᱩᱜ ᱠᱟᱱ ᱫᱤᱱ ᱱᱚᱣᱟ ᱦᱤᱡᱩᱜᱼᱟ ᱡᱮ ᱱᱤᱡᱮᱨ ᱮᱨᱟ ᱦᱚᱸᱠᱚ ᱪᱷᱟᱰᱟᱣᱮᱭᱟ᱾ ᱢᱮᱱᱟ ᱠᱚ, "ᱡᱚᱨᱩ ᱟᱨ ᱡᱟᱢᱤᱱ ᱡᱳᱨ ᱠᱟ, ᱱᱟᱦᱤ ᱛᱚ ᱠᱤᱥᱤ ᱚᱨ ᱠᱟ᱾" ᱛᱚ ᱤᱱᱟᱹ ᱠᱷᱟᱱ ᱛᱮᱦᱮᱧ ᱫᱚ ᱟᱵᱚ ᱫᱚ ᱚᱠᱟᱨᱮ ᱡᱳᱨ ᱵᱚᱱ ᱫᱮᱠᱷᱟᱣᱟ? ᱱᱟ ᱡᱳᱨ ᱟᱹᱵᱤᱱᱤᱡ ᱱᱤᱡᱮᱨ ᱮᱨᱟ ᱴᱷᱮᱱ, ᱪᱮ ᱱᱤᱡᱮᱨ ᱟᱹᱵᱤᱱᱟᱜ ᱦᱟᱥᱟ ᱨᱮ? ᱚᱱᱟᱛᱮ ᱥᱮᱫᱟᱭ ᱨᱟᱡᱟ ᱢᱚᱦᱟᱨᱟᱡᱟ ᱫᱚᱠᱚ ᱞᱟᱹᱲᱦᱟᱹᱭ ᱛᱟᱦᱮᱱᱚᱜ, ᱡᱳᱨ ᱠᱚ ᱫᱮᱠᱷᱟᱣ ᱛᱟᱦᱮᱱᱚᱜ᱾ ᱟᱨ ᱚᱱᱟ ᱡᱳᱨ ᱠᱚ ᱫᱮᱠᱷᱟᱣ ᱞᱮᱠᱷᱟᱱ ᱛᱟᱭᱱᱚᱢ ᱛᱮ ᱚᱱᱟ ᱨᱮᱱᱟᱜ ᱫᱟᱲᱮ ᱠᱚ ᱫᱮᱠᱷᱟᱣᱟ, ᱟᱠᱚᱣᱟᱜ ᱰᱟᱸᱰᱟ ᱨᱮ ᱫᱟᱲᱮ ᱢᱮᱱᱟᱜᱼᱟ ᱪᱮ ᱵᱟᱝ, ᱚᱱᱟᱛᱮ ᱵᱟᱹᱦᱩ ᱠᱚ ᱟᱹᱜᱩ ᱠᱚ ᱛᱟᱦᱮᱱᱚᱜ᱾ ᱞᱮᱠᱤᱱ ᱛᱮᱦᱮᱧ ᱦᱟᱞᱚᱛ ᱱᱚᱝᱠᱟ ᱟᱠᱟᱱᱟ, ᱵᱟᱹᱦᱩ ᱢᱟᱠᱚ ᱟᱹᱜᱩᱭᱮᱫ ᱠᱚᱣᱟ, ᱱᱤᱡᱮᱨ ᱮᱨᱟ ᱴᱷᱮᱱ ᱠᱚ ᱟᱹᱥᱩᱞ ᱦᱚᱪᱚᱜ ᱠᱟᱱᱟ᱾ ᱤᱱᱟᱹᱠᱷᱟᱱ ᱩᱱᱤ ᱛᱟᱯᱟᱢ ᱫᱟᱲᱮᱭᱟᱜᱼᱟᱭ? ᱟᱹᱰᱤ ᱢᱟᱨᱟᱝ, ᱟᱹᱰᱤ ᱪᱤᱱᱛᱟᱹ ᱨᱮᱱᱟᱜ ᱵᱤᱥᱚᱭ ᱠᱟᱱᱟ᱾ ᱛᱮᱦᱮᱧ ᱚᱱᱟᱛᱮ ᱟᱹᱞᱤᱧ ᱫᱩᱧ ᱢᱮᱱᱟ, ᱱᱚᱣᱟ ᱥᱚᱢᱚᱥᱭᱟ ᱨᱮᱱᱟᱜ ᱥᱚᱢᱟᱫᱷᱟᱱ ᱫᱚ ᱱᱚᱣᱟ ᱜᱮ ᱟᱹᱞᱤᱧ ᱞᱤᱧ ᱞᱟᱹᱭᱟ ᱡᱮ ᱟᱵᱚ ᱦᱚᱸ ᱢᱟᱨᱣᱟᱲᱤ ᱟᱨ ᱜᱩᱡᱽᱨᱟᱛᱤ ᱠᱚ ᱞᱮᱠᱟ ᱠᱤᱥᱟᱹᱬᱚᱜ ᱦᱩᱭ ᱟᱵᱚᱱᱟ᱾ ᱛᱚᱵᱮ ᱮᱱᱟᱝ ᱟᱵᱚᱣᱟᱜ ᱠᱟᱛᱷᱟ ᱛᱮ ᱥᱚᱨᱠᱟᱨ, ᱯᱨᱚᱥᱟᱥᱚᱱ ᱪᱮ ᱫᱤᱠᱩ ᱠᱚ ᱱᱚᱰᱮ ᱵᱚᱱ ᱡᱟᱹᱨᱤ ᱫᱟᱲᱮᱭᱟᱠᱚᱣᱟ᱾ ᱟᱵᱚ ᱫᱚ ᱟᱭᱢᱟ ᱢᱮᱱᱟᱜ ᱵᱚᱱᱟ᱾ ᱱᱚᱰᱮ ᱫᱚ ᱟᱵᱚ ᱫᱚ ᱛᱟᱯᱟᱢ ᱨᱮᱱᱟᱜ ᱦᱚᱸ ᱞᱟᱹᱠᱛᱤ ᱫᱚ ᱵᱟᱝ ᱠᱟᱱᱟ᱾ ᱥᱮᱫᱟᱭ ᱥᱤᱫᱩ ᱠᱟᱹᱱᱦᱩ, ᱵᱤᱨᱥᱟ ᱢᱩᱱᱰᱟ ᱞᱮᱠᱟ ᱪᱮ ᱥᱤᱵᱩ ᱥᱚᱨᱮᱱ ᱞᱮᱠᱟ ᱫᱚ ᱟᱵᱚ ᱫᱚ ᱟᱜᱼᱥᱟᱨ ᱠᱟᱹᱯᱤ ᱛᱮᱫᱚ ᱛᱟᱯᱟᱢ ᱫᱚ ᱱᱤᱛᱚᱜ ᱫᱚ ᱵᱟᱭ ᱦᱩᱭᱩᱜᱼᱟ᱾ ᱱᱤᱛᱚᱜᱟᱜ ᱛᱟᱯᱟᱢ ᱫᱚ ᱟᱹᱵᱤᱱᱟᱜ ᱵᱩᱫᱷᱤ ᱵᱤᱪᱟᱹᱨ, ᱟᱨ ᱟᱨᱛᱷᱤᱠ ᱵᱤᱪᱟᱹᱨ, ᱟᱨᱛᱷᱤᱠ ᱫᱟᱲᱮ, ᱢᱟᱱᱮ ᱠᱟᱹᱣᱰᱤ ᱫᱟᱲᱮ ᱛᱮ ᱟᱹᱵᱤᱱ ᱵᱤᱱ ᱫᱟᱲᱮᱭᱟᱜᱼᱟ᱾ ᱢᱟᱨᱣᱟᱲᱤ ᱠᱚ ᱩᱱᱠᱩ ᱵᱟᱠᱚ ᱛᱟᱯᱟᱢᱟ᱾ ᱵᱟᱝᱜᱟᱞᱤ ᱠᱚ ᱧᱮᱞ ᱠᱚᱵᱤᱱ, ᱟᱹᱨᱤ ᱠᱚ ᱩᱱᱠᱩ ᱟᱱᱫᱳᱞᱚᱱᱠᱟᱨᱤ ᱠᱟᱱᱟ ᱠᱚ, ᱩᱱᱠᱩ ᱵᱟᱠᱚ ᱛᱟᱯᱟᱢᱟ, ᱩᱱᱠᱩ ᱵᱩᱫᱷᱤ ᱛᱮᱠᱚ ᱛᱟᱯᱟᱢᱟ᱾ ᱛᱚ ᱛᱮᱦᱮᱧ ᱫᱚ ᱟᱵᱚ ᱥᱟᱱᱛᱟᱲ ᱜᱟᱛᱟᱠ ᱨᱮ ᱱᱚᱝᱠᱟᱱ ᱵᱩᱫᱷᱤ, ᱪᱮᱫ ᱵᱩᱫᱷᱤ ᱚᱱᱟ ᱛᱮ ᱟᱵᱚ ᱵᱚᱱ ᱫᱟᱲᱮᱭᱟᱜᱼᱟ? ᱚᱠᱚᱭ ᱠᱚ ᱢᱮᱱ ᱮᱫᱟ? ᱟᱹᱞᱤᱧ ᱪᱷᱟᱰᱟ ᱠᱟᱛᱮ ᱚᱠᱚᱭ ᱦᱚᱸ ᱵᱟᱠᱚ ᱢᱮᱱ ᱮᱫᱟ᱾ ᱛᱮᱦᱮᱧ ᱛᱤᱱᱟᱹᱜ ᱜᱟᱱ ᱵᱩᱫᱷᱤᱡᱤᱵᱤ ᱟᱹᱞᱤᱧ ᱢᱤᱫ ᱫᱤᱱ ᱜᱟᱱ ᱠᱚ ᱯᱷᱳᱱ ᱟᱠᱟᱫ ᱞᱤᱧᱟ, ᱪᱮ ᱚᱠᱟ ᱨᱮᱠᱚ ᱦᱚᱦᱚ ᱟᱠᱟᱫ ᱞᱤᱧᱟ, ᱪᱮ ᱚᱠᱟ ᱨᱮᱠᱚ ᱥᱟᱨᱦᱟᱣ ᱟᱠᱟᱫ ᱞᱤᱧᱟ? ᱟᱹᱞᱤᱧ ᱫᱤᱥᱚᱢ ᱞᱟᱹᱜᱤᱫ, ᱥᱚᱢᱟᱡᱽ ᱞᱟᱹᱜᱤᱫ ᱟᱹᱞᱤᱧ ᱡᱮᱞ ᱞᱤᱧ ᱪᱟᱞᱟᱜ ᱠᱟᱱᱟ, ᱠᱮᱥ ᱞᱤᱧ ᱡᱚᱢᱮᱫᱼᱟ, ᱟᱯᱱᱟᱨ ᱨᱮᱱ ᱦᱚᱲ ᱜᱮᱠᱚ ᱠᱮᱥᱟ, ᱫᱤᱠᱩ ᱫᱚ ᱵᱟᱝᱟ᱾ ᱟᱹᱞᱤᱧ ᱫᱚ ᱟᱹᱰᱤ ᱟᱹᱰᱤ ᱪᱤᱱᱛᱟᱹ ᱨᱮᱱᱟᱜ ᱠᱟᱛᱷᱟ ᱠᱟᱱᱟ᱾ ᱟᱹᱵᱤᱱ ᱤᱱᱟᱹᱠᱷᱟᱱ ᱪᱤᱠᱟᱹᱛᱮ ᱟᱹᱵᱤᱱ ᱥᱚᱢᱟᱡᱽ ᱪᱮ ᱟᱹᱵᱤᱱᱟᱜ ᱚᱛ ᱦᱟᱥᱟ ᱵᱤᱨ ᱵᱩᱨᱩ ᱵᱤᱱ ᱵᱟᱧᱪᱟᱣᱟ? ᱟᱵᱚᱨᱮᱱ ᱦᱚᱲ ᱜᱮᱠᱚ ᱟᱹᱵᱤᱱ ᱡᱟᱸᱜᱟ ᱠᱚ ᱚᱨ ᱵᱤᱱᱟ᱾ ᱟᱹᱞᱤᱧᱟᱜ ᱱᱚᱣᱟ ᱡᱮ ᱫᱷᱤᱨᱤ ᱵᱤᱫ ᱠᱮᱥ ᱨᱮ ᱟᱯᱱᱟᱨ ᱨᱮᱱ ᱦᱚᱲ ᱜᱮ ᱨᱟᱡᱽᱡᱚᱯᱟᱞ ᱠᱚ ᱮᱢ ᱟᱠᱟᱣᱟᱫᱮᱭᱟ ᱪᱤᱴᱷᱤ᱾ ᱤᱱᱟᱹᱠᱷᱟᱱ ᱛᱮᱦᱮᱧ ᱥᱩᱨᱭᱟ ᱦᱟᱸᱥᱫᱟᱜᱟᱜ ᱠᱮᱥ ᱨᱮᱦᱚᱸ ᱟᱯᱱᱟᱨ ᱨᱮᱱ ᱦᱚᱲ ᱜᱮ ᱚᱱᱟ ᱢᱟᱱᱮ ᱢᱟᱨᱰᱟᱨ ᱨᱮ ᱤᱱᱵᱷᱚᱞᱵᱷᱢᱮᱱᱴ ᱢᱮᱱᱟᱜ ᱠᱚᱣᱟ, ᱟᱯᱱᱟᱨ ᱨᱮᱱ ᱦᱚᱲ ᱜᱮ᱾ ᱛᱮᱦᱮᱧ ᱟᱵᱚᱣᱟᱜ ᱥᱚᱨᱠᱟᱨ ᱢᱮᱱ ᱠᱟᱛᱮ ᱪᱮᱫ ᱯᱨᱚᱢᱟᱬᱚᱜ ᱠᱟᱱᱟ? ᱪᱮᱫᱟᱜ ᱮ ᱛᱷᱤᱨ ᱟᱠᱟᱱᱟᱭ ᱟᱵᱚᱣᱟᱜ ᱥᱚᱨᱠᱟᱨ? ᱪᱮᱫᱟᱜ ᱮ ᱛᱷᱤᱨ ᱟᱠᱟᱱᱟ? ᱚᱠᱚᱭ ᱠᱩᱞᱤᱭᱮᱭᱟ? ᱱᱚᱣᱟ ᱠᱩᱞᱤ ᱞᱟᱹᱜᱤᱫ ᱦᱚᱸ ᱟᱵᱚ ᱴᱷᱮᱱ ᱡᱟᱸᱜᱲᱟ ᱵᱟᱹᱱᱩᱜ ᱟᱱᱟ, ᱦᱤᱢᱢᱚᱛ ᱵᱟᱹᱱᱩᱜ ᱟᱱᱟ, ᱥᱟᱦᱟᱥ ᱵᱟᱹᱱᱩᱜ ᱟᱱᱟ᱾ ᱤᱱᱟᱹ ᱠᱷᱟᱱ ᱫᱚ ᱟᱢ ᱵᱟᱠᱚ ᱜᱚᱡ ᱢᱮᱠᱷᱟᱱ ᱫᱚ ᱚᱠᱚᱭ ᱠᱚ ᱜᱚᱡᱮᱭᱟ? ᱨᱩᱯᱟ ᱛᱤᱨᱠᱤ ᱩᱱᱤ ᱜᱚᱡ ᱠᱮᱫᱮᱭᱟ ᱠᱚ, ᱩᱱᱤ ᱢᱟ ᱛᱷᱟᱱᱟ ᱚᱱᱟ ᱩᱱᱠᱩᱣᱟᱜ ᱠᱮᱥ ᱜᱮ ᱧᱮᱞᱮᱫ ᱛᱟᱦᱮᱱᱟ, ᱩᱱᱠᱩᱣᱟᱜ ᱯᱷᱟᱭᱤᱞ ᱮ ᱧᱮᱞᱮᱫ ᱛᱟᱦᱮᱱᱟ᱾ ᱩᱱᱤ ᱠᱚ ᱜᱚᱡ ᱠᱮᱫᱮᱭᱟ, ᱜᱚᱡ ᱠᱟᱛᱮ ᱠᱚ ᱯᱟᱹᱥᱤ ᱠᱟᱫᱮᱭᱟ᱾ CID ᱡᱟᱸᱪ ᱪᱟᱞᱟᱜ ᱠᱟᱱᱟ᱾ CID ᱫᱚ ᱚᱠᱚᱭ ᱠᱟᱱᱟ? ᱥᱴᱮᱴ ᱜᱚᱵᱷᱚᱨᱱᱢᱮᱱᱴ ᱨᱮᱱ ᱯᱩᱞᱤᱥ ᱠᱚᱜᱮ CID ᱫᱚᱠᱚ ᱢᱮᱛᱟ ᱠᱚᱣᱟ, CBI ᱫᱚ ᱵᱟᱝᱟ᱾ ᱛᱮᱦᱮᱧ ᱠᱟᱛᱷᱟ ᱦᱩᱭᱩᱜ ᱠᱟᱱᱟ, ᱟᱵᱚ ᱫᱚ ᱪᱮᱫ ᱞᱮᱠᱟ ᱛᱮᱵᱚᱱ ᱞᱟᱹᱲᱦᱟᱹᱭᱟ, ᱪᱮᱫ ᱞᱮᱠᱟ ᱛᱮᱵᱚᱱ ᱫᱟᱲᱮᱭᱟᱜᱼᱟ ᱵᱤᱱᱟ ᱱᱩᱠᱥᱟᱱ ᱛᱮ, ᱱᱚᱣᱟ ᱡᱤᱱᱤᱥ ᱯᱷᱚᱨᱢᱩᱞᱟ ᱫᱚ ᱵᱟᱠᱚ ᱞᱟᱹᱭ ᱮᱫᱟ᱾ ᱟᱹᱰᱤ ᱜᱟᱱ ᱦᱚᱲ ᱞᱤᱧ ᱟᱸᱡᱚᱢ ᱠᱚᱣᱟ, ᱟᱜ ᱥᱟᱨ ᱠᱟᱹᱯᱤ ᱵᱚᱱ ᱫᱷᱟᱨᱟ᱾ ᱦᱮᱸᱭᱟ, ᱟᱡ ᱴᱷᱮᱱ ᱵᱟᱱᱫᱩᱠ ᱢᱮᱱᱟᱜᱼᱟ, ᱟᱡ ᱴᱷᱮᱱ ᱯᱟᱣᱟᱨ ᱢᱮᱱᱟᱜᱼᱟ, ᱟᱜ ᱥᱟᱨ ᱠᱟᱹᱯᱤ ᱛᱮ ᱞᱟᱹᱲᱦᱟᱹᱭ ᱞᱟᱹᱜᱤᱫ ᱮᱢ, ᱥᱮᱫᱟᱭ ᱡᱩᱜᱽ ᱫᱚ ᱵᱟᱝ ᱠᱟᱱᱟ᱾ ᱟᱫᱚ ᱟᱹᱰᱤ ᱜᱟᱱ ᱦᱚᱲ ᱱᱚᱜᱼᱚ ᱱᱚᱝᱠᱟᱱ ᱡᱷᱟᱹᱞᱤ ᱠᱟᱛᱷᱟ ᱠᱚ ᱨᱚᱲᱟ᱾ ᱟᱹᱰᱤ ᱜᱟᱱ ᱡᱟᱭᱜᱟ ᱨᱮ ᱧᱮᱞ ᱠᱚᱣᱟᱞᱤᱧ ᱱᱚᱝᱠᱟ ᱠᱚ ᱨᱚᱲᱟ, ᱡᱳᱥ ᱡᱳᱥ ᱛᱮ ᱦᱚᱲ ᱠᱚ ᱵᱷᱟᱲᱠᱟᱣ ᱠᱚᱣᱟ᱾ ᱟᱫᱚ ᱟᱜ ᱥᱟᱨ ᱠᱟᱹᱯᱤ ᱛᱮ ᱟᱢ ᱡᱩᱫᱤᱢ ᱛᱟᱯᱟᱝᱟ, ᱢᱤᱫᱴᱤᱡ ᱜᱟᱱ ᱥᱟᱨᱮᱢ ᱛᱮᱨᱟᱝᱟ, ᱤᱱᱟᱹ ᱯᱩᱞᱤᱥ ᱵᱟᱭ ᱴᱷᱩ ᱢᱮᱭᱟᱭ? ᱯᱩᱞᱤᱥ ᱮ ᱴᱷᱩ ᱢᱮᱭᱟ᱾ ᱟᱨ ᱯᱩᱞᱤᱥ ᱮ ᱴᱷᱩᱢᱮᱭᱟ, ᱵᱟᱝᱠᱷᱟᱱ ᱡᱮᱛᱮ ᱦᱚᱲᱮ ᱟᱱᱫᱟᱨ ᱠᱟᱢᱟ, ᱡᱟᱦᱟᱸ ᱛᱤᱱᱟᱹᱜ ᱞᱤᱰᱟᱨ ᱢᱮᱱᱟᱜ ᱢᱮᱭᱟ, ᱢᱤᱫᱴᱤᱡ ᱥᱟᱨᱮᱢ ᱪᱟᱞᱟᱣ ᱞᱮᱠᱷᱟᱱ ᱡᱮᱛᱮ ᱞᱤᱰᱟᱨ ᱟᱱᱫᱟᱨᱚᱜ ᱟᱢ᱾ ᱤᱱᱟᱹᱠᱷᱟᱱ ᱟᱢᱟᱜ ᱟᱱᱫᱳᱞᱚᱱ, ᱟᱢᱟᱜ ᱵᱤᱯᱞᱚᱵ ᱚᱠᱟᱨᱮ ᱪᱟᱞᱟᱜᱼᱟ? ᱡᱮᱞ ᱨᱮ ᱪᱟᱞᱟᱣ ᱮᱱᱟ, ᱠᱚᱱᱵᱷᱟᱨᱴ ᱮᱱᱟ᱾ ᱤᱱᱟᱹᱠᱷᱟᱱ ᱟᱢᱮᱢ ᱦᱟᱨᱟᱣᱮᱱᱟ ᱪᱮ ᱵᱟᱝᱟ? ᱟᱹᱞᱤᱧ ᱞᱤᱧ ᱢᱮᱱᱟ, ᱢᱤᱫᱴᱤᱡ ᱥᱟᱨ ᱟᱞᱚ ᱪᱟᱞᱟᱜ ᱢᱟ, ᱢᱤᱫᱴᱤᱡ ᱴᱷᱮᱸᱜᱟ ᱟᱞᱚ ᱪᱟᱞᱟᱜ ᱢᱟ, ᱢᱤᱫᱴᱤᱡ ᱜᱩᱞᱤ ᱦᱚᱸ ᱟᱞᱚ ᱪᱟᱞᱟᱜ ᱢᱟ, ᱟᱨ ᱟᱵᱚ ᱞᱟᱹᱲᱦᱟᱹᱭ ᱵᱚᱱ ᱫᱟᱲᱮᱭᱟᱜᱼᱟ᱾ ᱚᱱᱟ ᱯᱷᱚᱨᱢᱩᱞᱟ ᱫᱚ ᱦᱩᱭᱩᱜ ᱠᱟᱱᱟ, ᱟᱵᱚ ᱦᱚᱸ ᱫᱤᱠᱩ ᱞᱮᱠᱟ ᱩᱭᱦᱟᱹᱨ ᱦᱩᱭ ᱟᱵᱚᱱᱟ᱾ ᱫᱤᱠᱩ ᱫᱚ ᱫᱤᱠᱩᱣᱟᱜ ᱯᱷᱚᱨᱢᱩᱞᱟ ᱛᱮᱜᱮᱢ ᱦᱟᱨᱟᱣ ᱫᱟᱲᱮᱭᱟᱭᱟ᱾ ᱤᱱᱟᱹᱠᱷᱟᱱ ᱟᱢ ᱫᱤᱠᱩ ᱞᱟᱹᱜᱤᱫ, ᱫᱤᱠᱩ ᱞᱮᱠᱟ ᱪᱮᱫ ᱮᱢ ᱩᱭᱦᱟᱹᱨᱟ? ᱟᱵᱚ ᱫᱚᱵᱚᱱ ᱥᱟᱸᱜᱮᱭᱟ, ᱟᱵᱚ ᱠᱷᱩᱫ ᱢᱟᱨᱠᱮᱴ ᱠᱟᱱᱟ ᱵᱚᱱ᱾ ᱡᱟᱦᱟᱸ ᱦᱤᱞᱳᱜ ᱟᱹᱫᱤᱵᱟᱹᱥᱤ ᱱᱤᱡᱮ ᱢᱟᱨᱠᱮᱴᱤᱝ ᱨᱮ ᱟᱬᱜᱚᱱᱟᱭ, ᱴᱨᱮᱰᱤᱝ ᱨᱮ ᱟᱬᱜᱚᱱᱟᱭ, ᱮᱱᱮ ᱦᱤᱞᱳᱜ ᱜᱮ ᱟᱵᱚ ᱫᱚᱵᱚᱱ ᱨᱟᱡᱽ ᱫᱟᱲᱮᱭᱟᱜᱼᱟ᱾ ᱤᱱᱟᱹᱠᱷᱟᱱ ᱟᱵᱚ ᱢᱟ ᱴᱨᱮᱰᱤᱝ ᱨᱮᱢᱟ ᱵᱟᱹᱱᱩᱜ ᱵᱚᱱᱟ᱾ ᱛᱮᱦᱮᱧ ᱟᱵᱚᱨᱮᱱ ᱡᱩᱣᱟᱹᱱ ᱠᱚᱲᱟ ᱠᱚ ᱱᱚᱠᱨᱤ ᱪᱟᱹᱠᱨᱤ ᱞᱟᱹᱜᱤᱫ ᱠᱚ ᱯᱟᱲᱦᱟᱜ ᱠᱟᱱᱟ, ᱴᱨᱮᱰᱤᱝ ᱞᱟᱹᱜᱤᱫ ᱫᱚ, ᱵᱤᱡᱽᱱᱮᱥ ᱞᱟᱹᱜᱤᱫ ᱫᱚ ᱵᱟᱠᱚ ᱯᱟᱲᱦᱟᱜ ᱠᱟᱱᱟ᱾ ᱱᱤᱡᱮᱨ ᱟᱯᱟ ᱵᱟᱨᱮ ᱦᱚᱸ ᱱᱚᱣᱟ ᱵᱟᱠᱚ ᱞᱟᱹᱞᱟᱹᱭ ᱠᱟᱱᱟ᱾ ᱡᱟᱦᱟᱸᱭᱟᱜ ᱯᱩᱭᱥᱟᱹ ᱠᱩᱲᱤ ᱢᱮᱱᱟᱜᱼᱟ, ᱩᱱᱤ ᱦᱚᱸ ᱵᱤᱡᱽᱱᱮᱥ ᱵᱟᱭ ᱵᱤᱡᱽᱱᱮᱥ ᱮᱜᱼᱟ᱾ ᱮᱱᱠᱷᱟᱱ ᱱᱚᱝᱠᱟᱱ ᱦᱟᱞᱚᱛ ᱨᱮ ᱟᱵᱚᱨᱮᱱ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱡᱟᱦᱟᱸᱭ ᱠᱚ ᱯᱟᱲᱦᱟᱜ ᱠᱟᱱᱟ, MBA ᱮᱜᱼᱟ ᱠᱚ, ᱮᱢᱟᱱᱮᱜᱼᱟ ᱠᱚ, ᱵᱮᱝᱠ ᱞᱟᱹᱜᱤᱫ ᱠᱚ ᱛᱮᱭᱟᱨᱤᱭᱮᱜᱼᱟ, ᱥᱤᱵᱤᱞ ᱥᱟᱨᱵᱷᱤᱥ ᱞᱟᱹᱜᱤᱫ ᱠᱚ ᱛᱮᱭᱟᱨᱤᱭᱮᱜᱼᱟ, ᱩᱱᱤ ᱪᱟᱹᱠᱨᱤ ᱵᱟᱭ ᱧᱟᱢ ᱠᱟᱱ ᱠᱷᱟᱱ ᱪᱮᱫ ᱮ ᱪᱤᱠᱟᱹᱭᱟ? ᱞᱟᱥᱴ ᱨᱮ ᱚᱱᱟ ᱯᱟᱹᱨᱣᱟᱹ ᱠᱚ ᱧᱩᱭᱟ ᱠᱚᱲᱟ ᱢᱟ, ᱠᱩᱲᱤ ᱛᱟᱭᱱᱚᱢ ᱦᱟᱴ ᱯᱟᱛᱟᱜ ᱟᱭ᱾ ᱤᱱᱟᱹᱠᱷᱟᱱ ᱱᱚᱝᱠᱟᱱ ᱦᱟᱞᱚᱛ ᱨᱮ ᱟᱹᱵᱤᱱ ᱥᱩᱨᱭᱟ ᱦᱟᱸᱥᱫᱟᱜ ᱫᱚ ᱪᱮᱫ, ᱡᱟᱦᱟᱸᱭ ᱜᱮᱠᱚ ᱜᱚᱡ ᱵᱚᱱᱟ, ᱡᱟᱦᱟᱸᱭ ᱜᱮᱠᱚ ᱜᱚᱡ ᱵᱚᱱᱟ, ᱡᱟᱦᱟᱸᱭ ᱜᱮ ᱜᱚᱵᱷᱢᱮᱱᱴ ᱟᱜ ᱠᱷᱤᱞᱟᱯ ᱭᱟ ᱠᱚᱨᱯᱳᱨᱮᱴ ᱟᱜ ᱠᱷᱤᱞᱟᱯ ᱮ ᱨᱚᱲᱟᱭ, ᱩᱱᱤ ᱫᱚ ᱱᱚᱣᱟ ᱦᱟᱥᱨᱟ ᱦᱩᱭᱩᱜᱼᱟ᱾ ᱮᱠᱟᱞ᱾ ᱤᱱᱟᱹᱠᱷᱟᱱ ᱱᱚᱝᱠᱟᱱ ᱯᱚᱨᱤᱥᱛᱷᱤᱛᱤ ᱨᱮ ᱡᱩᱫᱤ ᱥᱚᱢᱟᱡᱽ ᱮ ᱛᱷᱤᱨ ᱠᱚᱜᱼᱟ, ᱤᱱᱟᱹᱠᱷᱟᱱ ᱥᱟᱦᱟᱥ ᱚᱠᱟ ᱠᱷᱚᱱ ᱵᱤᱱ ᱧᱟᱢᱟ? ᱮᱠᱟᱞ᱾ ᱛᱮᱦᱮᱧ ᱟᱹᱞᱤᱧ ᱞᱮᱠᱟᱱ ᱦᱤᱢᱢᱚᱛ ᱣᱟᱞᱟ ᱟᱹᱞᱤᱧ ᱪᱮᱫᱟᱜ ᱞᱤᱧ ᱛᱷᱤᱨ ᱟᱠᱟᱱᱟ? ᱠᱟᱨᱚᱱ ᱦᱩᱭᱩᱜ ᱠᱟᱱᱟ, ᱟᱵᱚ ᱥᱚᱢᱟᱡᱽ ᱵᱟᱭ ᱜᱚᱲᱚ ᱟᱵᱤᱱᱟ᱾ ᱟᱹᱵᱤᱱ ᱨᱟᱡᱽᱱᱤᱛᱤ ᱨᱮᱦᱚᱸ ᱵᱟᱭ ᱜᱚᱲᱚᱣᱟᱭ᱾ ᱡᱩᱫᱤ ᱯᱩᱭᱥᱟᱹ ᱵᱟᱹᱱᱩᱜ ᱟᱱᱟᱝ, ᱵᱮᱥ ᱞᱤᱰᱟᱨ ᱠᱟᱱᱟᱞᱤᱧ, ᱱᱳ ᱰᱟᱣᱩᱴ, ᱵᱮᱥ ᱞᱤᱰᱟᱨ ᱦᱚᱸ ᱵᱟᱠᱚ ᱜᱚᱲᱚᱣᱟ᱾ ᱯᱩᱭᱥᱟᱹ ᱫᱚᱨᱠᱟᱨ᱾ ᱢᱮᱱᱟ ᱠᱚ, "ᱟᱨᱮ ᱠᱨᱤᱥᱱᱟ ᱵᱟᱹᱵᱩ, ᱟᱹᱵᱤᱱ ᱪᱮᱫ ᱦᱚᱸ ᱵᱟᱹᱵᱤᱱ ᱮᱢᱚᱜ ᱠᱟᱱᱟ, ᱦᱟᱺᱰᱤ ᱵᱟᱹᱵᱤᱱ ᱠᱷᱟᱣᱟ ᱠᱟᱱᱟ, ᱪᱟᱠᱷᱱᱟ ᱵᱟᱹᱵᱤᱱ ᱮᱢᱚᱜ ᱠᱟᱱᱟ, ᱵᱚᱞ ᱮᱱᱮᱡ ᱡᱟᱹᱨᱥᱤ ᱵᱟᱹᱵᱤᱱ ᱮᱢᱚᱜ ᱠᱟᱱᱟ, ᱯᱷᱩᱴᱵᱚᱞ ᱵᱟᱹᱵᱤᱱ ᱮᱢᱚᱜ ᱠᱟᱱᱟ᱾" ᱤᱱᱟᱹᱠᱷᱟᱱ ᱵᱚᱞ ᱮᱱᱮᱡ ᱱᱩᱠᱩ ᱫᱚ ᱯᱷᱩᱴᱵᱚᱞ, ᱡᱟᱹᱨᱥᱤ, ᱫᱷᱩᱛᱤ, ᱥᱟᱹᱲᱤ, ᱪᱟᱠᱷᱱᱟ, ᱦᱟᱺᱰᱤ, ᱯᱟᱹᱨᱣᱟᱹ, ᱱᱚᱣᱟ ᱠᱚᱜᱮ ᱫᱚᱨᱠᱟᱨ᱾ ᱟᱨ ᱟᱠᱚ ᱫᱚ ᱚᱱᱮ ᱴᱷᱤᱠᱟ ᱴᱮᱱᱰᱟᱨ ᱠᱚ ᱦᱟᱛᱟᱣ ᱮᱫᱟ, ᱞᱤᱡ ᱞᱟᱭᱥᱮᱱᱥ ᱢᱟᱭᱱᱤᱝ ᱠᱚ ᱦᱟᱛᱟᱣ ᱮᱫᱟ, ᱴᱟᱠᱟ ᱠᱟᱨᱳᱲ ᱠᱟᱨᱳᱲ ᱠᱚ ᱠᱟᱢᱟᱣ ᱮᱫᱟ᱾ ᱟᱨ ᱟᱵᱚᱨᱮᱱ ᱫᱚ ᱵᱚᱞ ᱠᱚ ᱮᱱᱮᱡᱟ, ᱯᱩᱨᱟᱹ ᱡᱳᱨ ᱛᱮ ᱵᱚᱞ ᱠᱚ ᱮᱱᱮᱡᱟ, ᱢᱟᱱᱮ ᱦᱟᱨᱟᱜ ᱨᱮᱦᱚᱸ ᱯᱟᱹᱨᱣᱟᱹ ᱠᱚ ᱧᱩᱭᱟ ᱟᱨ ᱡᱤᱛᱟᱹᱜ ᱧᱩᱛᱩᱢ ᱛᱮᱦᱚᱸ ᱠᱚ ᱧᱩᱭᱟ᱾ ᱠᱩᱲᱤ ᱡᱟᱦᱟᱸ ᱥᱮᱫ ᱠᱚ ᱛᱟᱦᱮᱱᱟ, ᱚᱱᱛᱮ ᱜᱮᱠᱚ ᱛᱷᱟᱹᱭᱟᱹᱭᱟ᱾ ᱤᱱᱟᱹᱠᱷᱟᱱ ᱟᱹᱵᱤᱱ ᱟᱵᱚᱨᱮᱱ ᱦᱚᱲᱟᱜ ᱦᱟᱞᱚᱛ ᱫᱚ, ᱟᱹᱞᱤᱧ ᱯᱩᱨᱟᱹ ᱡᱷᱟᱲᱠᱷᱚᱸᱰ ᱫᱚ ᱵᱟᱝ, ᱯᱩᱨᱟᱹ ᱵᱷᱟᱨᱚᱛ ᱞᱤᱧ ᱫᱟᱬᱟᱱᱟ, ᱞᱮᱠᱤᱱ ᱦᱟᱞᱚᱛ ᱟᱵᱚ ᱡᱷᱟᱲᱠᱷᱚᱸᱰ ᱨᱮᱱᱟᱜ ᱫᱚ ᱱᱩᱱᱟᱹᱜ ᱠᱷᱟᱨᱟᱯ ᱪᱮ, ᱢᱟᱱᱮ ᱵᱚᱞ ᱮᱱᱮᱡ ᱨᱮᱜᱮ ᱵᱚᱱ ᱞᱟᱵᱟᱫᱤᱭᱟᱹᱣ ᱟᱠᱟᱱᱟ᱾ ᱱᱤᱛᱚᱜ ᱱᱟᱦᱟᱜ ᱟᱵᱚ ᱱᱚᱣᱟ ᱚᱠᱴᱳᱵᱚᱨ ᱥᱮᱴᱮᱨᱚᱜ ᱛᱮ ᱯᱟᱛᱟ ᱮᱦᱚᱵᱚᱜᱼᱟ, ᱠᱚᱲᱟ ᱠᱚ ᱯᱟᱛᱟ ᱨᱮᱠᱚ ᱯᱟᱨᱤᱥᱟᱱ ᱠᱚᱜᱼᱟ᱾ ᱟᱨ ᱱᱮᱛᱟ ᱠᱚ ᱯᱩᱭᱥᱟᱹ ᱠᱚ ᱮᱢᱚᱜᱼᱟ, ᱟᱯᱮ ᱯᱟᱛᱟᱭ ᱯᱮ, ᱯᱩᱨᱟᱹ ᱮᱱᱮᱡ ᱯᱮ ᱚᱸᱰᱮ, ᱥᱤᱧ ᱧᱤᱫᱟᱹ 2-3 ᱫᱤᱱ ᱚᱸᱰᱮ ᱮᱱᱮᱡ ᱯᱮ᱾ ᱟᱨ ᱱᱚᱛᱮ ᱪᱟᱹᱠᱨᱤ ᱫᱚ ᱟᱢᱟᱜ ᱠᱚ ᱦᱟᱛᱟᱣᱮᱜᱼᱟ, ᱵᱟᱦᱨᱮ ᱨᱮᱱ, ᱤᱭᱩᱯᱤ ᱨᱮᱱ, ᱵᱤᱦᱟᱨ ᱨᱮᱱ᱾ ᱵᱚᱞ ᱮᱱᱮᱡ ᱠᱚᱲᱟ ᱠᱚ ᱩᱱᱠᱩ ᱢᱮᱛᱟ ᱠᱚ ᱢᱮᱭᱟ, ᱯᱩᱞᱤᱥ ᱨᱮ ᱫᱟᱹᱲ ᱯᱮᱥᱮ, ᱴᱷᱮᱸᱜᱟ ᱦᱚᱸᱢ ᱧᱟᱢᱟ, ᱯᱟᱣᱟᱨ ᱦᱚᱸᱢ ᱧᱟᱢᱟ, ᱯᱩᱭᱥᱟᱹ ᱦᱚᱸᱢ ᱧᱟᱢᱟ᱾ ᱚᱱᱟᱜᱮ ᱜᱚᱝᱠᱮ, ᱧᱮᱞᱚᱜ ᱠᱟᱱᱟ, ᱚᱸᱰᱮ ᱢᱟ ᱦᱟᱸᱜ ᱠᱚ ᱥᱩᱨᱭᱟ ᱦᱟᱸᱥᱫᱟ ᱠᱚ ᱯᱩᱞᱤᱥ ᱠᱚ ᱜᱩᱞᱤ ᱜᱚᱡ ᱠᱮᱫᱮᱭᱟ᱾ ᱚᱸᱰᱮ ᱢᱟ ᱦᱟᱸᱜ ᱟᱹᱰᱤ ᱥᱟᱸᱜᱮ ᱟᱹᱫᱤᱵᱟᱹᱥᱤ ᱢᱮᱱᱟᱜ ᱵᱚᱱᱟ, ᱟᱹᱰᱤ ᱥᱟᱸᱜᱮ ᱥᱟᱱᱛᱟᱲ ᱢᱮᱱᱟᱜ ᱵᱚᱱᱟ, ᱥᱟᱱᱛᱟᱲ ᱥᱤᱨᱟᱹ ᱢᱚᱱᱛᱨᱤ ᱢᱮᱱᱟᱭᱟ᱾ ᱯᱚᱥᱪᱤᱢ ᱵᱟᱝᱞᱟ ᱯᱚᱱᱚᱛ ᱨᱮᱦᱚᱸ ᱥᱮᱢ ᱢᱤᱫᱴᱮᱱ ᱚᱱᱠᱟ ᱠᱮᱥ ᱜᱷᱚᱴᱟᱣ ᱟᱠᱟᱱᱟ, ᱢᱮᱱᱠᱷᱟᱱ ᱥᱚᱸᱜᱮ ᱥᱚᱸᱜᱮ ᱛᱮ ᱮᱠᱥᱮᱱ ᱠᱚ ᱦᱟᱛᱟᱣ ᱠᱮᱫᱟ᱾ ᱥᱚᱸᱜᱮ ᱛᱮᱜᱮ ᱥᱟᱶᱛᱟ ᱨᱮᱱ ᱡᱟᱦᱟᱸᱭ ᱟᱹᱜᱩᱣᱟᱹᱱ ᱠᱚ ᱰᱟᱦᱟᱨ ᱠᱚ ᱡᱟᱸᱜᱮ ᱠᱮᱫᱟ, ᱩᱱᱠᱩ ᱱᱤᱛ ᱯᱩᱞᱤᱥ ᱠᱟᱨᱣᱟᱭ ᱛᱮᱠᱚ ᱵᱚᱲᱦᱮᱭᱮᱱᱟ, ᱵᱟᱫᱽᱫᱷᱚ ᱠᱮᱫ ᱠᱚᱣᱟ ᱠᱚ᱾ ᱚᱱᱟ ᱡᱷᱟᱲᱠᱷᱚᱸᱰ ᱯᱚᱱᱚᱛ ᱨᱮ ᱚᱱᱠᱟ ᱪᱮᱫᱟᱜ ᱵᱟᱝ ᱦᱩᱭᱩᱜ ᱠᱟᱱᱟ? ᱵᱮᱝᱜᱚᱞ ᱨᱮ ᱚᱱᱟ ᱦᱩᱭᱱᱟ᱾ ᱵᱮᱝᱜᱚᱞ ᱨᱮ ᱥᱚᱸᱜᱮ ᱥᱚᱸᱜᱮ ᱜᱮ ᱡᱟᱦᱟᱸ ᱛᱤᱨᱮ ᱱᱚᱣᱟ ᱜᱷᱚᱴᱚᱱ ᱜᱷᱚᱴᱟᱣ ᱮᱱᱟ, ᱟᱸᱡᱚᱢ ᱠᱮᱫ ᱠᱷᱟᱱ ᱠᱚ ᱦᱚᱲ ᱠᱚ ᱨᱟᱹᱣ ᱨᱟᱹᱣ ᱠᱚ ᱫᱟᱹᱲ ᱡᱟᱣᱨᱟᱭᱮᱱᱟ᱾ ᱡᱷᱟᱲᱠᱷᱚᱸᱰ ᱨᱮᱫᱚ ᱪᱮᱫᱟᱜ ᱵᱟᱝ ᱦᱩᱭᱩᱜ ᱠᱟᱱᱟ ᱱᱚᱝᱠᱟ ᱫᱚ? ᱡᱷᱟᱲᱠᱷᱚᱸᱰ ᱨᱮ ᱟᱞᱮ ᱫᱚ ᱱᱚᱝᱠᱟᱱᱟᱜ ᱚᱱᱮ ᱪᱚᱠᱞᱮᱴ ᱠᱚ ᱡᱚᱢ ᱟᱠᱟᱜᱼᱟ᱾ ᱟᱞᱮ ᱨᱮᱱ, ᱟᱞᱮ ᱥᱟᱱᱛᱟᱲ ᱜᱟᱛᱟᱠ ᱨᱮᱱ ᱟᱞᱮ ᱡᱟᱦᱟᱸ ᱵᱮᱵᱚᱥᱛᱷᱟ ᱢᱮᱱᱟᱜ ᱛᱟᱞᱮᱭᱟ, ᱱᱚᱝᱠᱟᱱᱟᱜ ᱪᱚᱠᱞᱮᱴ ᱠᱚ ᱮᱢ ᱟᱠᱟᱣᱟᱫ ᱞᱮᱭᱟ ᱪᱮ ᱚᱱᱟ ᱪᱚᱯᱚᱡ ᱠᱟᱛᱮ ᱢᱚᱪᱟ ᱜᱮ ᱵᱟᱭ ᱠᱷᱩᱞᱟᱹᱜ ᱠᱟᱱᱟ᱾ ᱱᱚᱣᱟ ᱠᱟᱱᱟ ᱠᱟᱛᱷᱟ᱾ ᱤᱱᱟᱹᱠᱷᱟᱱ ᱟᱹᱵᱤᱱ ᱱᱚᱣᱟ ᱪᱚᱠᱞᱮᱴ, ᱢᱟᱱᱮ ᱱᱚᱝᱠᱟᱱ ᱪᱚᱠᱞᱮᱴ ᱠᱟᱱᱟ ᱪᱮ ᱟᱯᱮ ᱵᱟᱝᱜᱟᱞ ᱨᱮᱱ ᱫᱚᱠᱚ ᱚᱱᱟ ᱪᱚᱠᱞᱮᱴ ᱡᱚᱢ ᱠᱟᱛᱮ ᱦᱚᱸᱠᱚ ᱨᱚᱲ ᱫᱟᱲᱮᱭᱟᱜᱼᱟ, ᱞᱮᱠᱤᱱ ᱟᱞᱮ ᱡᱷᱟᱲᱠᱷᱚᱸᱰ ᱨᱮᱱ ᱥᱟᱱᱛᱟᱲ ᱫᱚ ᱪᱚᱠᱞᱮᱴ ᱠᱚ ᱪᱚᱯᱚᱡ ᱟᱠᱟᱣᱟᱫ ᱠᱚᱣᱟ ᱯᱟᱹᱴᱤ ᱣᱟᱞᱟ᱾ ᱤᱱᱟᱹᱠᱷᱟᱱ ᱪᱤᱠᱟ ᱵᱤᱱ ᱨᱚᱲᱟ? ᱪᱤᱠᱟ ᱵᱤᱱ ᱨᱚᱲᱟ? ᱱᱮ ᱦᱟᱹᱞᱤ ᱨᱮᱜᱮ ᱟᱞᱮ ᱢᱟᱹᱡᱷᱤ ᱢᱟᱦᱟᱞ ᱨᱮ ᱢᱤᱫᱴᱤᱡ ᱪᱟᱨ ᱪᱟᱠᱟ ᱜᱟᱹᱰᱤ ᱠᱚ ᱮᱢ ᱟᱠᱟᱜᱼᱟ᱾ ᱤᱱᱟᱹᱠᱷᱟᱱ ᱪᱟᱨ ᱪᱟᱠᱟ ᱜᱟᱹᱰᱤ ᱡᱩᱫᱤ ᱮᱢᱟ ᱵᱤᱱᱟᱭ ᱟᱨ ᱯᱨᱚᱛᱮᱠ ᱯᱨᱳᱜᱨᱟᱢ ᱨᱮ 40,000 ᱴᱟᱠᱟᱭ ᱮᱢᱟ ᱵᱤᱱᱟᱭ, ᱤᱱᱟᱹᱠᱷᱟᱱ ᱵᱤᱱ ᱨᱚᱲᱟ? ᱟᱹᱵᱤᱱ ᱱᱚᱰᱮ ᱯᱮᱥᱟ ᱠᱟᱹᱱᱩᱱ ᱞᱟᱹᱜᱩ ᱞᱮᱱᱠᱷᱟᱱ ᱦᱩᱱᱟᱹᱝ ᱡᱮᱛᱮ ᱢᱟᱹᱡᱷᱤ ᱦᱩᱱᱟᱹᱝ ᱠᱚ ᱡᱟᱡᱽ ᱠᱚ ᱵᱮᱱᱟᱣ ᱠᱚᱜᱼᱟ᱾ ᱱᱚᱣᱟ ᱦᱚᱸ ᱵᱟᱞᱮ ᱫᱚᱨᱠᱟᱨᱚᱜ ᱠᱟᱱᱟ᱾ ᱚᱱᱟ ᱜᱮᱞᱤᱧ ᱢᱮᱱᱮᱫ, ᱯᱷᱳᱨᱛᱷ ᱡᱮᱱᱰᱟᱨ ᱢᱟ, ᱯᱷᱳᱨᱛᱷ ᱡᱮᱱᱰᱟᱨ ᱫᱚ ᱪᱮᱫ ᱦᱚᱸ ᱵᱟᱭ ᱴᱷᱤᱠᱟᱹᱭᱟ᱾ ᱟᱨ ᱴᱷᱤᱠᱟᱹᱭ ᱨᱮᱦᱚᱸᱭ ᱢᱮᱱᱟ, ᱚᱱᱮᱧ ᱪᱚᱯᱚᱡ ᱟᱠᱟᱫ ᱫᱚ᱾ ᱟᱥᱚᱞ ᱫᱚ ᱟᱹᱰᱤ ᱢᱟᱱᱮ ᱨᱟᱹᱜᱤ ᱛᱮ ᱱᱚᱣᱟ ᱢᱟᱱᱮ ᱠᱟᱹᱡ ᱞᱤᱧ ᱱᱚᱝᱠᱟ ᱢᱟᱡᱟᱠ ᱫᱷᱟᱨᱟ ᱞᱤᱧ ᱨᱚᱲᱮᱜᱼᱟ᱾ ᱢᱟᱱᱮ ᱱᱩᱱᱟᱹᱜ ᱚᱵᱚᱥᱛᱷᱟ ᱠᱷᱟᱨᱟᱯ ᱡᱮ ᱟᱹᱵᱤᱱ ᱵᱟᱹᱵᱤᱱ ᱪᱤᱱᱛᱟᱹ ᱫᱟᱲᱮᱭᱟᱜᱼᱟ᱾ ᱢᱟᱱᱮ ᱨᱳᱰ ᱛᱟᱞᱟ ᱠᱷᱚᱱ ᱡᱩᱫᱤ ᱡᱟᱦᱟᱸᱭ ᱠᱚ ᱟᱹᱛᱠᱤᱨᱮᱭᱟ ᱠᱩᱲᱤ ᱦᱚᱯᱚᱱ ᱟᱨ ᱩᱱᱤ ᱥᱟᱶ ᱵᱟᱞᱟᱛᱠᱟᱨ ᱦᱩᱭᱩᱜᱼᱟ, ᱮᱱᱨᱮᱦᱚᱸ ᱯᱨᱚᱛᱤᱠᱨᱤᱭᱟ ᱵᱟᱞᱮ ᱮᱢ ᱫᱟᱲᱮᱭᱟᱜᱼᱟ᱾ ᱪᱮᱫᱟᱜ ᱥᱮ ᱟᱞᱮ ᱞᱮ ᱪᱚᱯᱚᱡ ᱟᱠᱟᱜᱼᱟ, ᱱᱚᱝᱠᱟᱱ ᱪᱚᱠᱞᱮᱴ ᱞᱮ ᱪᱚᱯᱚᱡ ᱟᱠᱟᱜᱼᱟ ᱡᱟᱦᱟᱸᱛᱮ ᱟᱞᱮᱭᱟᱜ ᱢᱚᱪᱟ ᱵᱟᱭ ᱠᱷᱩᱞᱟᱹᱜᱼᱟ᱾ ᱵᱟᱝᱠᱷᱟᱱ ᱠᱚ ᱟᱹᱲᱤᱥᱚᱜ ᱫᱚ ᱦᱟᱱᱠᱩ ᱡᱟᱦᱟᱸ ᱪᱚᱠᱞᱮᱴ ᱠᱚ ᱮᱢ ᱟᱠᱟᱫ ᱞᱮᱭᱟ᱾ ᱜᱚᱢᱠᱮ ᱥᱩᱨᱭᱟ ᱦᱟᱸᱥᱫᱟ, ᱛᱟᱦᱚᱞᱮ ᱠᱷᱟᱱ ᱫᱚ ᱱᱚᱜᱼᱚ ᱱᱚᱣᱟ ᱠᱮᱥ ᱚᱠᱟ ᱞᱮᱠᱟ ᱵᱮᱱ ᱧᱮᱞᱮᱜᱼᱟ? ᱩᱱᱤ ᱱᱮᱭ ᱧᱟᱢᱟᱭ ᱥᱮ ᱵᱟᱝ? ᱟᱸᱫᱳᱲ ᱢᱟ ᱦᱩᱭᱩᱜ ᱠᱟᱱ ᱜᱮ, ᱵᱤᱨᱳᱫᱷᱤ ᱠᱚᱠᱚ ᱞᱟᱹᱭᱮᱜᱼᱟ, ᱛᱤᱦᱤᱧ ᱨᱟᱸᱪᱤ ᱨᱮᱦᱚᱸ ᱚᱱᱟ ᱤᱫᱤ ᱠᱟᱛᱮ ᱟᱸᱫᱳᱲ ᱦᱩᱭ ᱠᱟᱱᱟ᱾ ᱟᱫᱚ ᱥᱩᱨᱭᱟ ᱦᱟᱸᱥᱫᱟ ᱥᱤᱵᱤᱟᱭ ᱡᱟᱸᱪ ᱨᱮᱱᱟᱜ ᱦᱚᱸ ᱠᱟᱛᱷᱟ ᱨᱟᱠᱟᱵ ᱠᱟᱱᱟ, ᱱᱚᱣᱟ ᱚᱠᱟ ᱞᱮᱠᱟ ᱠᱚᱵᱮᱱ ᱧᱮᱞᱮᱜᱼᱟ? ᱫᱮᱠᱷᱚ, ᱵᱤᱯᱚᱠᱷ ᱢᱮᱱᱮᱜᱼᱟ ᱢᱮᱱᱢᱟ, ᱟᱨ ᱵᱤᱯᱚᱠᱷᱤ ᱜᱮ ᱱᱟᱦᱟᱜ ᱜᱚᱵᱷᱚᱨᱱᱚᱨ ᱠᱟᱱᱟᱭ, ᱚᱱᱟᱛᱮ ᱥᱚᱢᱵᱷᱟᱵᱚᱱᱟ ᱢᱮᱱᱟᱜᱼᱟ ᱡᱮ ᱥᱤᱵᱤᱟᱭ ᱡᱟᱸᱪ ᱦᱩᱭ ᱫᱟᱲᱮᱭᱟᱜᱼᱟ᱾ ᱜᱚᱵᱷᱚᱨᱱᱚᱨ ᱟᱡ ᱚᱱᱟ ᱤᱱᱤᱥᱤᱭᱮᱴᱤᱵᱷ ᱦᱟᱛᱟᱣ ᱠᱟᱛᱮ ᱟᱡ ᱚᱱᱟ ᱨᱮᱠᱚᱢᱮᱱᱰ ᱫᱟᱲᱮᱭᱟᱜᱼᱟᱭ᱾ ᱫᱚᱥᱟᱨ ᱦᱩᱭᱩᱜ ᱠᱟᱱᱟ ᱦᱟᱭᱠᱳᱨᱴ ᱨᱮ ᱠᱮᱥ ᱟᱭ, ᱦᱟᱭᱠᱳᱨᱴ ᱨᱮ ᱠᱮᱥ ᱠᱟᱛᱮ ᱦᱚᱸ ᱱᱚᱣᱟ ᱥᱤᱵᱤᱟᱭ ᱡᱟᱸᱪ ᱨᱮᱱᱟᱜ ᱦᱩᱭᱩᱜᱼᱟ᱾ ᱛᱮᱥᱟᱨ ᱦᱚᱨ ᱫᱚ ᱢᱮᱱᱟᱜᱼᱟ ᱡᱮ ᱵᱤᱫᱷᱟᱱ ᱥᱚᱵᱷᱟ ᱨᱮ ᱱᱮᱛᱟ ᱠᱚᱠᱚ ᱢᱮᱱᱟ, ᱤᱱᱟᱹᱠᱷᱟᱱ ᱥᱚᱨᱠᱟᱨ ᱱᱚᱣᱟ ᱨᱮ ᱨᱮᱠᱚᱢᱮᱱᱰᱟᱭ, ᱤᱱᱟᱹᱠᱷᱟᱱ ᱥᱚᱨᱠᱟᱨ ᱱᱚᱣᱟ ᱨᱮ ᱵᱟᱭ ᱨᱮᱠᱚᱢᱮᱱᱰᱟ, ᱪᱮᱫᱟᱜ ᱥᱮ ᱟᱠᱚ ᱫᱚᱞ ᱱᱚᱰᱮ ᱢᱮᱱᱟᱜ ᱠᱚᱣᱟ ᱢᱮᱥᱟ᱾ ᱱᱚᱝᱠᱟᱱ ᱯᱚᱨᱤᱥᱛᱷᱤᱛᱤ ᱨᱮ ᱥᱚᱨᱠᱟᱨ ᱥᱮᱫ ᱠᱷᱚᱱ ᱵᱟᱭ ᱦᱩᱭᱩᱜᱼᱟ᱾ ᱱᱚᱣᱟ ᱫᱚ ᱥᱤᱫᱷᱟᱹ ᱥᱤᱫᱷᱤ ᱟᱹᱵᱤᱱ ᱜᱚᱵᱷᱚᱨᱱᱚᱨ ᱟᱨ ᱦᱟᱭᱠᱳᱨᱴ ᱜᱮ ᱫᱟᱲᱮᱭᱟᱜᱼᱟᱭ᱾ ᱤᱱᱟᱹᱠᱷᱟᱱ ᱵᱤᱯᱚᱠᱷ ᱛᱤᱱᱟᱹᱜ ᱦᱟᱹᱨᱤᱡ ᱱᱚᱣᱟ ᱞᱟᱹᱜᱤᱫ ᱠᱚ ᱞᱟᱲᱟᱜ ᱠᱟᱱᱟ ᱪᱮ ᱠᱚ ᱱᱮᱛᱟᱜᱤᱨᱤᱭᱮᱫᱼᱟ, ᱱᱚᱣᱟ ᱢᱟ ᱦᱤᱡᱩᱜ ᱠᱟᱱ ᱫᱤᱱ ᱧᱮᱞᱚᱜᱚᱜ ᱠᱟᱱᱟ᱾ ᱵᱟᱝᱠᱷᱟᱱ ᱫᱚ ᱱᱚᱝᱠᱟᱜᱼᱟ ᱛᱚ, ᱠᱮᱵᱚᱞ ᱫᱮᱠᱷᱟᱣ ᱞᱟᱹᱜᱤᱫ ᱛᱮ, ᱟᱭᱣᱟᱥ ᱞᱟᱹᱜᱤᱫ ᱛᱮ ᱟᱞᱮ ᱱᱚᱣᱟ ᱢᱩᱫᱽᱫᱟ ᱞᱮ ᱵᱮᱱᱟᱣ ᱟᱠᱟᱫᱟ, ᱤᱱᱟᱹᱜ ᱦᱟᱹᱨᱤᱡ ᱠᱷᱟᱱ ᱫᱚ ᱥᱤᱵᱤᱟᱭ ᱡᱟᱸᱪ ᱵᱟᱭ ᱦᱩᱭᱩᱜᱼᱟ᱾ ᱟᱨ ᱡᱩᱫᱤ ᱥᱟᱹᱨᱤ ᱛᱮᱜᱮ ᱵᱤᱡᱮᱯᱤ ᱣᱟᱞᱟ ᱭᱟ ᱡᱮᱞ ᱠᱮᱢ ᱣᱟᱞᱟ ᱭᱟ ᱡᱟᱦᱟᱸᱭ ᱜᱮ ᱢᱮᱱᱟᱜ ᱠᱚᱣᱟ ᱵᱤᱯᱚᱠᱷ ᱯᱟᱨᱴᱤ, ᱱᱩᱠᱩ ᱡᱩᱫᱤ ᱤᱢᱟᱱᱫᱟᱨᱤ ᱛᱮ ᱱᱚᱣᱟ ᱠᱟᱛᱷᱟ ᱦᱟᱭᱠᱳᱨᱴ ᱨᱮ ᱪᱟᱞᱟᱜᱼᱟ ᱭᱟ ᱜᱚᱵᱷᱚᱨᱱᱚᱨ ᱠᱚ ᱢᱮᱛᱟᱭᱟ, ᱯᱨᱮᱥᱟᱨ ᱠᱚ ᱮᱢᱟᱭᱟ, ᱮᱱᱠᱷᱟᱱ ᱫᱚ ᱚᱱᱟ ᱥᱤᱵᱤᱟᱭ ᱡᱟᱸᱪ ᱦᱩᱭ ᱫᱟᱲᱮᱭᱟᱜᱼᱟ, ᱥᱚᱢᱵᱷᱟᱵᱚᱱᱟ ᱢᱮᱱᱟᱜᱼᱟ᱾ ᱢᱟᱱᱮ ᱨᱟᱡᱽᱡᱚ ᱥᱚᱨᱠᱟᱨ ᱡᱩᱫᱤ ᱵᱟᱭ ᱚᱱᱩᱥᱟᱝᱥᱟᱭ ᱨᱮᱦᱚᱸ, ᱞᱮᱠᱤᱱ ᱚᱱᱟ ᱛᱤᱱᱟᱹᱜ ᱦᱟᱹᱨᱤᱡ ᱱᱚᱣᱟ ᱱᱚᱝᱠᱟ ᱦᱩᱭᱩᱜ ᱠᱟᱱᱟ᱾ ᱟᱨ ᱪੌᱛᱷᱟ ᱦᱚᱨ ᱫᱚ ᱱᱚᱣᱟ ᱢᱮᱱᱟᱜᱼᱟ, ᱯᱩᱨᱟᱹ ᱯᱟᱵᱽᱞᱤᱠ ᱡᱩᱫᱤ ᱜᱚᱴᱟ ᱡᱟᱭᱜᱟ ᱜᱮ ᱱᱚᱣᱟ ᱵᱤᱨᱳᱫᱷᱟᱭ, ᱠᱮᱴᱮᱡ ᱵᱤᱨᱳᱫᱷᱟᱭ ᱟᱯᱮ ᱵᱟᱝᱜᱟᱞ ᱨᱮ ᱞᱮᱠᱟ, ᱮᱱᱠᱷᱟᱱ ᱫᱚ ᱥᱚᱢᱵᱷᱟᱵᱚᱱᱟ ᱢᱮᱱᱟᱜᱼᱟ᱾ ᱞᱮᱠᱤᱱ ᱟᱵᱚ ᱱᱚᱣᱟ ᱥᱚᱢᱵᱷᱟᱵᱚᱱᱟ ᱱᱤᱛᱚᱜ ᱦᱟᱹᱨᱤᱡ ᱵᱟᱭ ᱠᱨᱤᱭᱮᱴ ᱟᱠᱟᱱᱟ᱾ ᱠᱮᱵᱚᱞ ᱱᱤᱛᱚᱜ ᱱᱟᱦᱟᱜ ᱱᱚᱜᱼᱚᱭ ᱨᱟᱸᱪᱤ ᱨᱮ ᱧᱮᱞ ᱮᱱᱟ ᱦᱚᱞᱟ, ᱤᱱᱟᱹ ᱯᱚᱨᱮ ᱟᱹᱵᱤᱱ ᱱᱤᱛᱚᱜ ᱱᱟᱦᱟᱜ ᱟᱹᱵᱤᱱ ᱥᱟᱱᱛᱟᱞ ᱯᱟᱨᱜᱟᱱᱟ ᱜᱚᱰᱰᱟ ᱥᱮᱫ ᱮᱦᱚᱵᱚᱜ ᱞᱟᱹᱜᱤᱫ ᱛᱮᱦᱮᱧ ᱟᱹᱞᱤᱧ ᱞᱤᱧ ᱧᱮᱞᱮᱜᱼᱟ ᱱᱤᱭᱩᱡᱽ᱾ ᱟᱫᱚ ᱚᱱᱛᱮ ᱥᱟᱯᱲᱟᱣ ᱪᱟᱞᱟᱜ ᱠᱟᱱᱟ, ᱚᱱᱛᱮ ᱦᱚᱸ ᱡᱚᱵᱚᱨᱡᱚᱥᱛ ᱦᱩᱭᱩᱜᱼᱟ ᱱᱟᱦᱟᱜ᱾ ᱟᱫᱚ ᱱᱚᱣᱟ ᱢᱤᱫᱴᱤᱡ ᱡᱩᱫᱤ ᱦᱩᱭ ᱞᱮᱱᱠᱷᱟᱱ ᱟᱹᱞᱤᱧᱟᱜ ᱯᱟᱹᱛᱭᱟᱹᱣ ᱦᱩᱭᱩᱜ ᱠᱟᱱᱟ ᱡᱮ ᱦᱮᱢᱚᱱᱛ ᱥᱚᱨᱮᱱ ᱱᱚᱣᱟ ᱨᱮ ᱵᱚᱫᱱᱟᱢ ᱩᱛᱟᱹᱨᱚᱜᱼᱟᱭ᱾ ᱪᱮᱫᱟᱜ ᱥᱮ ᱱᱚᱣᱟ ᱨᱮ ᱵᱚᱫᱱᱟᱢ ᱩᱛᱟᱹᱨᱚᱜᱼᱟᱭ᱾ ᱟᱨ ᱱᱚᱣᱟ ᱠᱮᱥ ᱠᱷᱟᱹᱛᱤᱨ ᱛᱮᱜᱮ ᱱᱟᱦᱟᱜ ᱦᱤᱡᱩᱜ ᱠᱟᱱ ᱪᱩᱱᱟᱣ ᱦᱟᱹᱨᱤᱡ ᱛᱮ ᱱᱩᱭᱟᱜ ᱟᱹᱰᱤ ᱚᱱᱟ ᱱᱟᱨᱮᱴᱤᱵᱷ ᱥᱮᱴᱚᱜᱼᱟ, ᱵᱟᱠᱚ ᱴᱷᱤᱠᱟᱹ ᱡᱚᱝ ᱠᱟᱱᱟ᱾ ᱟᱫᱚ ᱱᱚᱣᱟ ᱛᱮᱦᱮᱧ ᱟᱵᱚ ᱥᱟᱱᱛᱟᱲ ᱢᱟ ᱱᱚᱝᱠᱟᱭᱮᱱᱟ ᱛᱚ, ᱥᱟᱱᱛᱟᱲ ᱢᱟᱱᱮ ᱜᱮ JMM᱾ ᱱᱚᱣᱟ ᱜᱮ ᱢᱤᱫᱴᱤᱡ ᱵᱷᱟᱵᱽᱱᱟ ᱵᱮᱱᱟᱣ ᱟᱠᱟᱱᱟ, ᱟᱞᱮᱭᱟᱜ ᱢᱟᱭᱤᱱᱰ ᱥᱮᱴᱟᱯ ᱟᱠᱟᱱᱟ᱾ ᱟᱞᱮ ᱚᱱᱟᱛᱮ ᱵᱟᱞᱮ ᱵᱤᱨᱳᱫᱷ ᱫᱟᱲᱮᱭᱟᱜ ᱠᱟᱱᱟ᱾ ᱡᱟᱦᱟᱸᱭᱮᱱ ᱜᱮ, ᱢᱟᱱᱮ, ᱡᱩᱫᱤ ᱱᱚᱰᱮ ᱤᱱᱵᱷᱚᱞᱵᱷᱢᱮᱱᱴ ᱢᱮᱱᱟᱜᱼᱟ, ᱤᱱᱟᱹ ᱠᱷᱟᱱ ᱫᱚ ᱵᱟᱵᱚᱱ ᱢᱮᱱᱟ᱾ ᱛᱮᱦᱮᱧ ᱟᱥᱚᱞ ᱠᱟᱞᱯᱨᱤᱴ ᱛᱮᱦᱮᱧ ᱢᱟᱨᱟᱝ ᱵᱩᱨᱩ ᱟᱨ ᱞᱩᱜᱩ ᱵᱩᱨᱩ ᱨᱮᱱᱟᱜ ᱦᱚᱸ ᱵᱟᱞᱮ ᱢᱮᱱᱮᱜᱼᱟ ᱛᱚ᱾ ᱤᱱᱟᱹ ᱠᱷᱟᱱ ᱟᱹᱵᱤᱱ ᱪᱮᱫ ᱵᱤᱱ ᱢᱮᱱᱟ? ᱪᱚᱠᱞᱮᱴ ᱞᱮ ᱪᱚᱯᱚᱡ ᱟᱠᱟᱫᱼᱟ? ᱪᱚᱠᱞᱮᱴ ᱧᱟᱢᱚᱜ ᱠᱟᱱᱟ ᱛᱚᱵᱮ ᱛᱚ ᱛᱷᱤᱨ ᱟᱠᱟᱱᱟ᱾ ᱡᱟᱦᱟᱸᱭ ᱦᱚᱲ ᱟᱡᱟᱜ ᱚᱥᱛᱤᱛᱛᱚ ᱵᱟᱭ ᱴᱷᱤᱠᱟᱹ ᱫᱟᱲᱮᱭᱟᱜ ᱠᱟᱱᱟ, ᱚᱥᱛᱤᱛᱛᱚ ᱡᱟᱦᱟᱸᱭ ᱟᱹᱠᱷᱨᱤᱧᱮᱜᱼᱟ, ᱤᱱᱟᱹ ᱠᱷᱟᱱ ᱟᱹᱵᱤᱱ ᱩᱱᱤ ᱵᱟᱧᱪᱟᱣ ᱫᱚ ᱛᱤᱱᱟᱹᱜ ᱟᱸᱴᱟ ᱢᱟᱥᱮ? ᱮᱠᱟᱞ, ᱮᱠᱟᱞ, ᱮᱠᱟᱞ᱾ ᱱᱤᱡᱮᱨ ᱦᱚᱲ ᱜᱮ ᱡᱩᱫᱤ ᱚᱥᱛᱤᱛᱛᱚ ᱟᱹᱠᱷᱨᱤᱧᱟᱭ, ᱟᱹᱵᱤᱱᱟᱜ ᱫᱷᱟᱨᱚᱦᱟᱨᱮ ᱟᱹᱠᱷᱨᱤᱧᱟ, ᱟᱹᱵᱤᱱᱟᱜ ᱩᱯᱨᱩᱢᱮ ᱟᱹᱠᱷᱨᱤᱧᱟ, ᱟᱹᱵᱤᱱ ᱚᱠᱚᱭ ᱥᱟᱶ ᱵᱤᱱ ᱛᱟᱯᱟᱢᱟ? ᱫᱤᱠᱩ ᱫᱚ ᱟᱹᱵᱤᱱ ᱵᱟᱠᱚ ᱨᱮᱡᱮᱫ ᱵᱤᱱᱟ᱾ ᱟᱞᱮ ᱫᱚ ᱫᱤᱠᱩ ᱫᱚ ᱵᱟᱠᱚ ᱨᱮᱡᱮᱫ ᱞᱮᱭᱟ, ᱱᱤᱡᱮ ᱦᱚᱲ ᱜᱮᱠᱚ ᱮᱠᱫᱚᱢ ᱠᱚ, ᱵᱟᱠᱚ ᱢᱮᱱᱟ, ᱢᱤᱨᱡᱟᱯᱷᱟᱨ ᱠᱚ ᱵᱮᱱᱟᱣ ᱟᱠᱟᱱᱟ᱾ ᱥᱟᱱᱛᱟᱲ ᱜᱮ ᱱᱚᱝᱠᱟ ᱢᱤᱨᱡᱟᱯᱷᱟᱨ ᱠᱚ ᱵᱮᱱᱟᱣ ᱟᱠᱟᱱᱟ ᱡᱮ ᱟᱹᱵᱤᱱ ᱛᱮᱦᱮᱧ ᱟᱞᱮ ᱞᱮᱠᱟᱱ ᱮᱠᱴᱤᱵᱷᱤᱥᱴ, ᱟᱞᱮ ᱞᱮᱠᱟᱱ ᱡᱟᱦᱟᱸ ᱨᱚᱨᱚᱲ ᱦᱚᱲ ᱟᱞᱮ ᱩᱭᱦᱟᱹᱨ ᱦᱩᱭ ᱟᱞᱮ ᱠᱟᱱᱟ, ᱨᱚᱲᱟᱹᱧ ᱪᱮ ᱵᱟᱹᱧ ᱨᱚᱲᱟ, ᱛᱤᱱᱟᱹᱜ ᱦᱟᱹᱨᱤᱡ ᱤᱧ ᱨᱚᱲᱟ, ᱱᱚᱣᱟ ᱥᱛᱷᱤᱛᱤ ᱨᱮᱞᱮ ᱥᱮᱴᱮᱨ ᱟᱠᱟᱱᱟ᱾ ᱪᱮᱫᱟᱜ ᱥᱮ ᱥᱩᱨᱭᱟ ᱦᱟᱸᱥᱫᱟᱜ ᱡᱟᱦᱟᱸ ᱠᱟᱱᱰᱚ ᱧᱮᱞ ᱮᱱᱟ, ᱩᱱᱤ ᱜᱮᱝᱥᱴᱟᱨ ᱫᱚ ᱵᱟᱭ ᱛᱟᱦᱮᱸ ᱠᱟᱱᱟ᱾ ᱟᱵᱮ ᱨᱟᱡᱽᱱᱤᱛᱤᱠ ᱯᱟᱨᱴᱤ ᱨᱮ ᱯᱩᱱ ᱫᱷᱟᱣ ᱮ ᱛᱤᱸᱜᱩ ᱞᱮᱱᱟᱭ, ᱯᱩᱱ ᱫᱷᱟᱣ ᱨᱮ ᱵᱟᱨ ᱫᱷᱟᱣ ᱥᱮᱠᱮᱱᱰ ᱯᱚᱡᱤᱥᱚᱱ ᱮ ᱦᱮᱡ ᱟᱠᱟᱱᱟ᱾ ᱜᱮᱝᱥᱴᱟᱨ ᱪᱤᱠᱟᱭ ᱦᱩᱭᱮᱱᱟ? ᱠᱮᱥ ᱠᱮᱫ ᱠᱷᱟᱱ ᱜᱮ ᱜᱮᱝᱥᱴᱟᱨ ᱮᱱᱟᱭ? ᱚᱱᱟ ᱠᱷᱚᱱ ᱟᱭᱢᱟ ᱟᱭᱢᱟ ᱠᱮᱥ ᱢᱮᱱᱟᱜᱼᱟ ᱡᱟᱦᱟᱸᱭ ᱠᱚᱣᱟᱜ, ᱩᱱᱠᱩ ᱢᱟ ᱜᱮᱝᱥᱴᱟᱨ ᱵᱟᱠᱚ ᱜᱷᱳᱥᱤᱛ ᱟᱠᱟᱫ ᱠᱚᱣᱟ᱾ ᱡᱩᱫᱤ ᱠᱮᱥ ᱜᱮ, FIR ᱜᱮ ᱯᱟᱭᱢᱟᱱᱟ ᱠᱟᱱᱟ, ᱚᱱᱟ ᱨᱮᱱᱟᱜ ᱢᱟᱯᱫᱚᱱᱰ ᱠᱟᱱᱟ ᱜᱮᱝᱥᱴᱟᱨ ᱨᱮᱱᱟᱜ, ᱤᱱᱟᱹᱠᱷᱟᱱ ᱢᱟ ᱱᱤᱥᱤᱠᱟᱱᱛ ᱫᱩᱵᱮ ᱟᱢᱟᱜ 51ᱴᱤ ᱢᱮᱱᱟᱜᱼᱟ, 51 ᱠᱮᱥᱮᱥ ᱢᱮᱱᱟᱜᱼᱟ᱾ ᱩᱱᱤ ᱪᱮᱫᱟᱜ ᱜᱮᱝᱥᱴᱟᱨ ᱢᱮᱱ ᱠᱟᱛᱮ ᱵᱟᱠᱚ ᱴᱷᱩᱭ ᱠᱟᱱᱟ? ᱥᱟᱣᱟᱞ ᱦᱩᱭᱩᱜ ᱠᱟᱱᱟ, ᱡᱟᱦᱟᱸᱭ ᱦᱚᱲᱮ ᱨᱮᱸᱜᱮᱡᱼᱟᱭ ᱟᱨ ᱢᱚᱪᱟ ᱛᱟᱭ ᱰᱷᱮᱨ ᱪᱟᱞᱟᱜᱼᱟ, ᱮᱱᱠᱷᱟᱱ ᱫᱚ ᱩᱱᱠᱩ ᱫᱚ ᱱᱚᱝᱠᱟ ᱜᱮᱠᱚ ᱴᱷᱩ ᱜᱚᱡᱮᱭᱟ᱾ ᱱᱚᱣᱟ ᱜᱮ ᱱᱟᱨᱮᱴᱤᱵᱷ ᱥᱮᱴ ᱢᱮᱱᱟᱜᱼᱟ᱾ ᱚᱱᱟᱜᱮ ᱯᱩᱸᱡᱤᱯᱟᱹᱛᱤ ᱠᱚᱣᱟᱜ ᱤᱭᱟᱹ ᱫᱚ, ᱯᱞᱟᱱ ᱫᱚ᱾ ᱮᱠᱟᱞ᱾ ᱮᱠ ᱛᱚ ᱦᱩᱭᱩᱜ ᱠᱟᱱᱟ, ᱟᱢ ᱡᱩᱫᱤ ᱨᱟᱡᱽᱱᱤᱛᱤ ᱯᱟᱨᱴᱤ ᱨᱮᱢ ᱛᱟᱦᱮᱱᱟ, ᱥᱳᱥᱟᱞ ᱮᱠᱴᱤᱵᱷᱤᱥᱴ ᱮᱢ ᱛᱟᱦᱮᱱᱟ, ᱮᱱᱠᱷᱟᱱ ᱫᱚ ᱜᱮᱝᱥᱴᱟᱨ᱾ ᱟᱨ ᱡᱩᱫᱤ ᱵᱟᱦᱨᱮ ᱨᱮᱢ ᱛᱟᱦᱮᱱᱟ, ᱯᱟᱨᱴᱤ ᱥᱟᱴᱤ ᱨᱮᱦᱚᱸ ᱵᱟᱢ ᱢᱮᱥᱟ ᱠᱚᱜᱼᱟ, ᱮᱱᱠᱷᱟᱱ ᱫᱚ ᱱᱟᱠᱥᱟᱞᱤ᱾ ᱱᱤᱭᱟᱹ ᱵᱟᱨᱭᱟ ᱣᱟᱨᱰ ᱛᱮᱜᱮ ᱟᱹᱫᱤᱵᱟᱹᱥᱤ ᱠᱚ ᱪᱟᱵᱟ ᱨᱮᱱᱟᱜ ᱯᱩᱨᱟᱹ ᱯᱞᱟᱱ ᱤᱱᱰᱤᱭᱟ ᱨᱮ ᱥᱮᱴᱟᱯ ᱟᱠᱟᱱᱟ᱾ ᱟᱨ ᱱᱚᱣᱟ ᱫᱚ ᱯᱩᱸᱡᱤᱯᱟᱹᱛᱤ ᱠᱚᱣᱟᱜ ᱯᱞᱟᱱ ᱠᱟᱱᱟ᱾ ᱚᱱᱟ ᱛᱮᱞᱤᱧ ᱢᱮᱱᱟ, ᱥᱚᱢᱟᱫᱷᱟᱱ ᱫᱚ ᱢᱮᱱᱟᱜᱼᱟ, ᱯᱩᱸᱡᱤᱯᱟᱹᱛᱤ ᱵᱮᱱᱟᱜ ᱢᱮ᱾ ᱛᱤᱱᱟᱹᱜ ᱯᱩᱸᱡᱤᱯᱟᱹᱛᱤ ᱢᱮᱱᱟᱜ ᱠᱚᱣᱟ ᱤᱱᱰᱤᱭᱟ ᱨᱮ ᱢᱟᱥᱮ ᱱᱟᱜ? ᱡᱩᱫᱤ ᱟᱵᱚ ᱟᱹᱫᱤᱵᱟᱹᱥᱤ ᱵᱚᱱ ᱥᱟᱸᱜᱮᱭᱟ, 10ᱴᱤ ᱯᱚᱱᱚᱛ, 11ᱴᱤ ᱯᱚᱱᱚᱛ ᱨᱮ ᱢᱮᱱᱟᱜ ᱵᱚᱱᱟ, 11ᱴᱤ ᱯᱚᱱᱚᱛ ᱨᱮᱱ ᱡᱩᱫᱤ ᱟᱹᱫᱤᱵᱟᱹᱥᱤ ᱡᱩᱫᱤ ᱢᱤᱫ ᱜᱮᱵᱚᱱ ᱩᱭᱦᱟᱹᱨ ᱫᱟᱲᱮᱭᱟᱜᱼᱟ ᱡᱮ ᱫᱮᱞᱟᱝ ᱵᱚᱱ ᱟᱵᱚ ᱦᱚᱸ ᱴᱨᱮᱰᱤᱝ ᱟᱵᱚᱱ, ᱮᱱᱠᱷᱟᱱ ᱟᱵᱚᱣᱟᱜ ᱜᱮ ᱦᱟᱥᱟ ᱢᱟ ᱢᱮᱱᱟᱜᱼᱟ, ᱟᱵᱚᱣᱟᱜ ᱜᱮ ᱦᱩᱲᱩ ᱢᱮᱱᱟᱜᱼᱟ, ᱛᱚ ᱦᱩᱲᱩ ᱠᱷᱚᱱ ᱜᱮ ᱪᱟᱣᱞᱮ ᱵᱮᱱᱟᱜᱼᱟ᱾ ᱟᱨ ᱟᱞᱮ ᱢᱟ ᱡᱷᱟᱲᱠᱷᱚᱸᱰ ᱨᱮᱱ ᱢᱟ ᱡᱮᱛᱮ ᱠᱷᱚᱱ ᱠᱤᱥᱟᱹᱬ ᱦᱚᱲ ᱡᱟᱭᱜᱟ, ᱟᱞᱮᱭᱟᱜ ᱢᱟ ᱡᱮᱛᱮᱭᱟᱜ ᱢᱮᱱᱟᱜᱼᱟ, ᱥᱳᱱᱟ ᱢᱮᱱᱟᱜᱼᱟ, ᱤᱭᱩᱨᱮᱱᱤᱭᱟᱢ ᱢᱮᱱᱟᱜᱼᱟ, ᱛᱟᱢᱵᱟ ᱢᱮᱱᱟᱜᱼᱟ, ᱟᱵᱨᱟᱠ ᱢᱮᱱᱟᱜᱼᱟ, ᱵᱚᱠᱥᱟᱭᱤᱴ ᱢᱮᱱᱟᱜᱼᱟ, ᱠᱳᱨᱡᱟᱭᱤᱴ ᱢᱮᱱᱟᱜᱼᱟ, ᱢᱮᱜᱱᱮᱴᱟᱭᱤᱴ ᱢᱮᱱᱟᱜᱼᱟ᱾ ᱦᱮᱸ? ᱛᱚ ᱱᱩᱱᱟᱹᱜ ᱡᱤᱱᱤᱥ ᱢᱮᱱᱟᱜᱼᱟ, ᱮᱱ ᱨᱮᱦᱚᱸ ᱟᱞᱮ ᱪᱮᱫᱟᱜ ᱨᱮᱸᱜᱮᱡ? ᱪᱮᱫᱟᱜ ᱥᱮ ᱟᱞᱮ ᱪᱟᱸᱰᱵᱚᱞ ᱞᱮ ᱥᱟᱵ ᱟᱠᱟᱱᱟ᱾ ᱢᱟᱱᱮ ᱫᱤᱠᱩ ᱠᱚᱣᱟᱜ ᱪᱟᱸᱰᱵᱚᱞ ᱟᱨ ᱱᱮᱛᱟ ᱠᱚᱣᱟᱜ ᱪᱟᱸᱰᱵᱚᱞ ᱥᱟᱵ ᱥᱟᱵ ᱛᱮ ᱟᱞᱮ ᱫᱚᱞᱮ ᱡᱮᱛᱮ ᱞᱮ ᱩᱰᱩᱞ ᱰᱩᱵᱩᱞ ᱪᱟᱵᱟᱜ ᱠᱟᱱᱟ᱾ ᱮᱠᱟᱞ᱾ ᱟᱨ ᱵᱩᱫᱽᱫᱷᱤᱡᱤᱵᱤ ᱱᱚᱣᱟ ᱞᱟᱹᱜᱤᱫ ᱥᱩᱨ ᱜᱮ ᱵᱟᱠᱚ ᱥᱩᱨᱩᱜᱼᱟ᱾ ᱮᱠᱟᱞ ᱜᱚᱢᱠᱮ, ᱟᱹᱰᱤ ᱟᱭᱢᱟ ᱦᱟᱱᱛᱮ ᱱᱟᱛᱮ ᱠᱟᱛᱮ ᱟᱵᱚ ᱵᱚᱱ ᱪᱷᱤᱛᱤᱨ ᱵᱤᱛᱤᱨ ᱠᱟᱱᱟ, ᱮᱱᱛᱮ ᱨᱮᱦᱚᱸ ᱟᱵᱚ ᱟᱥᱟ ᱵᱟᱵᱚᱱ ᱟᱲᱟᱜᱟ᱾ ᱢᱮᱱᱠᱷᱟᱱ ᱡᱩᱢᱤᱫᱚᱜ ᱵᱟᱠᱷᱨᱟ ᱛᱮ ᱚᱠᱟ ᱵᱟᱨᱛᱟ ᱵᱮᱱ ᱮᱢᱟ ᱠᱚᱣᱟ ᱟᱵᱚᱨᱮᱱ ᱦᱚᱲ ᱠᱚ? ᱟᱹᱞᱤᱧ ᱫᱚ ᱱᱚᱣᱟ ᱜᱮᱞᱤᱧ ᱢᱮᱛᱟ ᱠᱚᱣᱟ ᱡᱮ ᱫᱮᱞᱟᱝ ᱵᱚᱱ ᱥᱟᱱᱛᱟᱲ ᱵᱚᱱ ᱥᱟᱸᱜᱮᱭᱟ ᱵᱷᱟᱨᱚᱛ ᱨᱮ, ᱢᱟᱱᱮ ᱛᱷᱟᱨᱰ ᱯᱚᱯᱩᱞᱮᱴᱮᱰ ᱯᱟᱨᱥᱚᱱ ᱠᱟᱱᱟ ᱵᱚᱱ, ᱢᱟᱱᱮ ᱴᱨᱟᱭᱵᱟᱞ ᱵᱷᱤᱛᱨᱤ ᱨᱮ᱾ ᱟᱫᱚ ᱟᱹᱞᱤᱧ ᱞᱤᱧ ᱢᱮᱱᱟ ᱱᱚᱣᱟ ᱜᱮ ᱡᱮ ᱯᱟᱨᱴᱤ ᱥᱟᱴᱤ ᱥᱚᱝᱜᱚᱴᱷᱚᱱ ᱠᱷᱚᱱ ᱪᱮᱛᱟᱱ ᱨᱟᱠᱟᱵ ᱠᱟᱛᱮ ᱫᱮᱞᱟᱝ ᱵᱚᱱ ᱟᱵᱚᱣᱟᱜ ᱡᱟᱹᱛᱤ, ᱟᱵᱚᱣᱟᱜ ᱥᱟᱶᱛᱟ, ᱫᱷᱚᱨᱚᱢ ᱵᱟᱧᱪᱟᱣ ᱞᱟᱹᱜᱤᱫ ᱛᱮ ᱚᱱᱟ ᱠᱷᱚᱱ ᱪᱮᱛᱟᱱ ᱩᱭᱦᱟᱹᱨ ᱠᱟᱛᱮ ᱫᱮᱞᱟᱝ ᱵᱚᱱ ᱢᱤᱫ ᱩᱭᱦᱟᱹᱨ ᱛᱮ᱾ ᱟᱹᱞᱤᱧᱟᱜ ᱯᱟᱹᱛᱭᱟᱹᱣ ᱢᱮᱱᱟᱜᱼᱟ, ᱡᱩᱫᱤ ᱟᱵᱚ ᱢᱚᱴᱟᱢᱩᱴᱤ 1.5 ᱠᱟᱨᱳᱲ ᱢᱮᱱᱟᱜ ᱵᱚᱱᱟ, 1 ᱞᱟᱠᱷ ᱥᱟᱱᱛᱟᱲ ᱦᱚᱸ ᱡᱩᱫᱤ ᱵᱚᱱ ᱵᱩᱡᱷᱟᱹᱜᱼᱟ, ᱟᱨ ᱟᱵᱚ 1 ᱞᱟᱠᱷ ᱥᱟᱱᱛᱟᱲ ᱡᱩᱫᱤ ᱟᱵᱚ 500 ᱴᱟᱠᱟ ᱠᱷᱚᱱ 1000 ᱴᱟᱠᱟ ᱮᱢ ᱣᱟᱞᱟ ᱪᱷᱟᱢᱛᱟ ᱣᱟᱞᱟ ᱠᱚ ᱚᱰᱚᱠᱚᱜᱼᱟ, ᱟᱹᱞᱤᱧ ᱞᱤᱧ ᱞᱟᱹᱭ ᱟᱵᱤᱱ ᱠᱟᱱᱟ, ᱞᱟᱹᱲᱦᱟᱹᱭ ᱟᱹᱰᱤ ᱟᱞᱜᱟ ᱛᱮᱵᱚᱱ ᱫᱟᱲᱮᱭᱟᱜᱼᱟ, ᱟᱹᱰᱤ ᱟᱞᱜᱟ ᱛᱮᱵᱚᱱ ᱫᱟᱲᱮᱭᱟᱜᱼᱟ᱾ ᱡᱩᱫᱤ 500 ᱴᱟᱠᱟ ᱠᱟᱛᱮ 1 ᱞᱟᱠᱷ ᱦᱚᱲ ᱠᱚ ᱮᱢᱟ, ᱤᱱᱟᱹᱠᱷᱟᱱ ᱛᱤᱱᱟᱹᱜ ᱠᱟᱨᱳᱲ ᱴᱟᱠᱟ ᱦᱩᱭᱮᱱᱟ ᱢᱤᱫ ᱪᱟᱸᱫᱳ ᱨᱮ? ᱛᱚ ᱤᱱᱟᱹᱠᱷᱟᱱ ᱟᱹᱵᱤᱱ 1 ᱢᱟᱹᱦᱱᱟᱹ ᱨᱮ ᱡᱩᱫᱤ 5 ᱠᱟᱨᱳᱲ ᱦᱩᱭᱩᱜᱼᱟ, ᱤᱱᱟᱹᱠᱷᱟᱱ 12 ᱢᱟᱥ ᱨᱮ ᱛᱤᱱᱟᱹᱜ ᱦᱩᱭᱮᱱᱟ? 60 ᱠᱟᱨᱳᱲ ᱦᱩᱭᱮᱱᱟ᱾ 60 ᱠᱟᱨᱳᱲ ᱦᱩᱭᱩᱜᱼᱟ, ᱤᱱᱟᱹᱠᱷᱟᱱ 1 ᱥᱟᱞ ᱨᱮ, ᱤᱱᱟᱹᱠᱷᱟᱱ 5 ᱥᱟᱞ ᱨᱮ ᱛᱤᱱᱟᱹᱜ ᱦᱩᱭᱩᱜ ᱠᱟᱱᱟ? 300 ᱠᱟᱨᱳᱲ ᱦᱩᱭᱩᱜᱼᱟ᱾ 300 ᱠᱟᱨᱳᱲ ᱛᱮ ᱟᱵᱚ ᱛᱤᱱᱟᱹᱜ ᱮᱢᱯᱤ ᱟᱨ ᱮᱢᱮᱞᱮ ᱵᱚᱱ ᱫᱟᱲᱮ ᱠᱚᱣᱟ, ᱛᱤᱱᱟᱹᱜ ᱢᱚᱞ ᱵᱚᱱ ᱵᱮᱱᱟᱣᱟ, ᱛᱤᱱᱟᱹᱜ ᱥᱩᱯᱟᱨ ᱢᱚᱞ ᱵᱚᱱ ᱵᱮᱱᱟᱣᱟ, ᱢᱟᱨᱠᱮᱴ ᱠᱚᱢᱯᱞᱮᱠᱥ ᱵᱚᱱ ᱵᱮᱱᱟᱣᱟ, ᱤᱱᱟᱹᱠᱷᱟᱱ ᱟᱵᱚᱣᱟᱜ ᱵᱤᱡᱽᱱᱮᱥ ᱟᱵᱚ ᱠᱷᱩᱫ ᱛᱤᱱ ᱢᱟᱨᱟᱝ ᱠᱮᱯᱤᱴᱟᱞᱤᱥᱴ ᱵᱚᱱ ᱵᱮᱱᱟᱣ ᱫᱟᱲᱮᱭᱟᱜᱼᱟ᱾ ᱟᱢᱟᱜ ᱡᱩᱫᱤ 300 ᱠᱟᱨᱳᱲ ᱦᱩᱭᱩᱜᱼᱟ 5 ᱥᱟᱞ ᱛᱮ, ᱤᱱᱟᱹᱠᱷᱟᱱ ᱜᱚᱵᱷᱚᱨᱱᱢᱮᱱᱴ ᱟᱢᱮ ᱮᱢᱟᱢᱟᱭ 1200 ᱠᱟᱨᱳᱲ᱾ 1200 ᱠᱟᱨᱳᱲ ᱛᱮ ᱟᱵᱚ ᱢᱤᱫᱴᱤᱡ ᱠᱚᱞᱮᱡᱽ, ᱟᱵᱚ ᱢᱤᱫᱴᱤᱡ ᱤᱧᱡᱤᱱᱤᱭᱟᱨ ᱠᱚᱞᱮᱡᱽ ᱵᱟᱵᱚᱱ ᱠᱷᱩᱞᱟᱹᱣ ᱫᱟᱲᱮᱭᱟᱜᱼᱟ, ᱯᱷᱮᱠᱴᱨᱤ ᱵᱟᱵᱚᱱ ᱠᱷᱩᱞᱟᱹᱣ ᱫᱟᱲᱮᱭᱟᱜᱼᱟ? 500 ᱴᱟᱠᱟ ᱤᱱᱵᱷᱮᱥᱴᱢᱮᱱᱴ᱾ ᱦᱮᱸ, ᱯᱟᱹᱨᱣᱟᱹ ᱠᱚ ᱧᱩᱭᱮᱫ ᱜᱮᱭᱟ ᱟᱵᱚᱨᱮᱱ, ᱠᱚᱢ ᱥᱮ ᱠᱚᱢ ᱠᱟᱹᱡ ᱫᱷᱟᱨᱟ ᱠᱚᱢ ᱧᱩ ᱠᱟᱛᱮ 500 ᱴᱟᱠᱟ ᱥᱚᱢᱟᱡᱽ ᱞᱟᱹᱜᱤᱫ ᱡᱩᱫᱤ ᱰᱚᱱᱮᱴ ᱠᱚ ᱮᱢᱟ, ᱢᱩᱥᱞᱟᱹ ᱠᱚᱫᱚ ᱠᱚ ᱮᱢᱮ ᱡᱟᱠᱟᱛ, ᱡᱟᱠᱟᱛ ᱵᱮᱵᱚᱥᱛᱷᱟ ᱛᱮ ᱟᱠᱚ ᱫᱚ ᱪᱟᱸᱫᱟ ᱠᱚ ᱮᱢᱮᱜᱼᱟ᱾ ᱟᱨ ᱚᱱᱠᱟ ᱠᱟᱛᱮ ᱟᱠᱚ ᱢᱟᱫᱽᱨᱟᱥᱟ ᱠᱚ ᱪᱟᱞᱟᱣᱮᱫᱼᱟ, ᱥᱠᱩᱞ ᱠᱚ ᱪᱟᱞᱟᱣᱮᱫᱼᱟ, ᱠᱚᱞᱮᱡᱽ ᱠᱚ ᱪᱟᱞᱟᱣᱮᱫᱼᱟ᱾ ᱢᱩᱥᱞᱟᱹ ᱠᱚᱣᱟᱜ, ᱯᱟᱧᱡᱟᱵᱤ ᱠᱚᱣᱟᱜ, ᱢᱟᱨᱣᱟᱲᱤ ᱠᱚᱣᱟᱜ ᱚᱱᱟ ᱵᱮᱵᱚᱥᱛᱷᱟ ᱢᱮᱱᱟᱜ ᱛᱟᱠᱚᱣᱟ, ᱚᱱᱟᱛᱮ ᱩᱱᱠᱩ ᱫᱚ ᱥᱚᱨᱠᱟᱨ ᱜᱮᱠᱚ ᱢᱚᱡᱽᱵᱩᱨ ᱜᱚᱫ ᱠᱟᱭ ᱠᱟᱱᱟ᱾ ᱯᱚᱞᱤᱴᱤᱠᱟᱞ ᱯᱟᱨᱴᱤ ᱩᱱᱠᱩᱣᱟᱜ ᱮ ᱠᱟᱹᱢᱤᱭᱟ᱾ ᱡᱩᱫᱤ ᱟᱵᱚ ᱴᱷᱮᱱ 500 ᱠᱟᱨᱳᱲ, 300 ᱠᱟᱨᱳᱲ ᱡᱩᱫᱤ ᱛᱟᱦᱮᱱᱟ, ᱮᱱᱠᱷᱟᱱ ᱟᱵᱚᱣᱟᱜ ᱠᱟᱛᱷᱟ ᱚᱠᱚᱭ ᱵᱤᱫᱷᱟᱭᱚᱠ ᱪᱮ ᱚᱠᱚᱭ ᱢᱚᱱᱛᱨᱤ ᱵᱟᱭ ᱨᱚᱲᱟ ᱢᱟᱥᱮ? ᱮᱠᱟᱞ, ᱮᱠᱟᱞ᱾ ᱚᱠᱚᱭ ᱵᱤᱫᱷᱟᱭᱚᱠ, ᱚᱠᱚᱭ ᱢᱚᱱᱛᱨᱤ ᱵᱟᱭ ᱨᱚᱲᱟᱭ? ᱴᱟᱠᱟ ᱩᱱᱟᱹᱜ ᱛᱟᱵᱚᱱ ᱛᱟᱦᱮᱱ ᱫᱚ᱾ ᱮᱠᱟᱞ, ᱮᱠᱟᱞ᱾ ᱚᱱᱟ ᱛᱮᱞᱤᱧ ᱢᱮᱱᱟ, 1 ᱞᱟᱠᱷ ᱦᱚᱲ ᱡᱩᱫᱤ ᱟᱵᱚ ᱵᱷᱟᱨᱚᱛ ᱡᱟᱠᱟᱛ ᱨᱮᱱ ᱥᱟᱱᱛᱟᱲ ᱱᱚᱝᱠᱟᱱ ᱟᱹᱞᱤᱧ ᱞᱮᱠᱟ ᱯᱚᱡᱤᱴᱤᱵᱷ ᱩᱭᱦᱟᱹᱨ ᱠᱚ ᱡᱩᱫᱤ ᱢᱤᱫ ᱛᱮ ᱩᱭᱦᱟᱹᱨ ᱠᱟᱛᱮ ᱯᱟᱨᱴᱤ ᱠᱷᱚᱱ ᱪᱮᱛᱟᱱ, ᱟᱹᱞᱤᱧ ᱦᱚᱸᱞᱤᱧ ᱨᱟᱡᱽᱱᱤᱛᱤ ᱯᱟᱨᱴᱤ ᱵᱟᱞᱟ ᱠᱟᱱᱟ, ᱵᱷᱟᱨᱚᱛ ᱟᱹᱫᱤᱵᱟᱹᱥᱤ ᱯᱟᱨᱴᱤ ᱟᱹᱞᱤᱧ, ᱦᱮᱸ, ᱞᱮᱠᱤᱱ ᱱᱚᱣᱟ ᱯᱟᱨᱴᱤ ᱠᱷᱚᱱ ᱪᱮᱛᱟᱱ ᱩᱭᱦᱟᱹᱨ ᱠᱟᱛᱮ ᱥᱟᱶᱛᱟ ᱞᱟᱹᱜᱤᱫ ᱡᱩᱫᱤ ᱵᱚᱱ ᱩᱭᱦᱟᱹᱨᱟ, ᱦᱤᱡᱩᱜ ᱠᱟᱱ ᱯᱤᱲᱦᱤ ᱠᱚ ᱞᱟᱹᱜᱤᱫ ᱡᱩᱫᱤ ᱵᱚᱱ ᱩᱭᱦᱟᱹᱨᱟ, ᱮᱱᱠᱷᱟᱱ ᱫᱚ ᱟᱵᱚ ᱢᱟᱱᱮ ᱵᱤᱪᱟᱹᱨ ᱛᱮᱜᱮ ᱦᱩᱭ ᱟᱵᱚᱱᱟ᱾ ᱟᱨ ᱵᱟᱝᱠᱷᱟᱱ ᱦᱤᱡᱩᱜ ᱠᱟᱱ ᱯᱤᱲᱦᱤ ᱟᱵᱚ ᱯᱟᱪᱷᱮᱱ ᱪᱤᱲᱤᱭᱟᱠᱷᱟᱱᱟ ᱨᱮᱠᱚ ᱫᱚᱦᱚ ᱵᱚᱱ, ᱟᱞᱟᱜᱽ ᱟᱞᱟᱜᱽ, ᱱᱩᱭ ᱫᱚ ᱥᱟᱱᱛᱟᱲ, ᱱᱩᱭ ᱫᱚ ᱢᱩᱰᱟᱹ, ᱱᱩᱭ ᱫᱚ ᱢᱟᱦᱞᱮ, ᱱᱩᱭ ᱫᱚ ᱠᱷᱟᱲᱭᱟ, ᱱᱩᱭ ᱫᱚ ᱩᱨᱟᱣ᱾ ᱱᱚᱝᱠᱟ ᱟᱞᱟᱜᱽ ᱟᱞᱟᱜᱽ ᱪᱤᱲᱤᱭᱟᱠᱷᱟᱱᱟ ᱟᱹᱛᱩ, ᱢᱟᱱᱮ ᱢᱟᱨᱟᱝ ᱢᱟᱨᱟᱝ ᱟᱵᱚ ᱥᱮᱱᱪᱩᱨᱤᱭᱟᱱ ᱚᱱᱟ ᱠᱚ ᱤᱭᱟᱹᱭᱟ, ᱠᱚ ᱫᱚᱦᱚ ᱵᱚᱱᱟ, ᱯᱨᱤᱡᱟᱨᱵᱷ ᱵᱚᱱᱟ ᱠᱚ, ᱯᱨᱤᱡᱟᱨᱵᱷ ᱵᱚᱱᱟ ᱠᱚ᱾ ᱛᱚ ᱤᱱᱟᱹ ᱠᱷᱟᱱ ᱚᱱᱟ ᱫᱤᱱ ᱧᱮᱞ ᱥᱟᱱᱟᱭᱮᱫ ᱵᱚᱱᱟ ᱪᱮ ᱠᱚᱢ ᱥᱮ ᱠᱚᱢ ᱟᱵᱚ ᱱᱟᱯᱟᱭ ᱛᱮ ᱢᱟᱹᱞᱤᱠ ᱞᱮᱠᱟ ᱟᱵᱚ ᱛᱟᱦᱮᱱ ᱞᱟᱹᱜᱤᱫ ᱵᱚᱱ ᱩᱭᱦᱟᱹᱨᱟ? ᱛᱟᱯᱟᱢ ᱦᱚᱸ ᱵᱟᱭ ᱞᱟᱹᱠᱛᱤᱜᱼᱟ ᱵᱚᱭᱦᱟ, ᱟᱹᱞᱤᱧ ᱫᱚᱞᱤᱧ ᱞᱟᱹᱭᱮᱜᱼᱟ ᱥᱤᱫᱷᱟᱹ ᱜᱮ᱾ ᱡᱟᱦᱟᱸᱭ ᱜᱮ ᱱᱟᱜ ᱱᱚᱣᱟ ᱠᱚ ᱧᱮᱞᱟ, ᱩᱱᱠᱩ ᱟᱹᱞᱤᱧ ᱞᱟᱹᱭ ᱟᱠᱚ ᱢᱟ ᱡᱮ ᱟᱹᱞᱤᱧᱟᱜ ᱱᱚᱢᱵᱚᱨ ᱚᱱᱟᱨᱮ ᱰᱤᱥᱯᱞᱮ ᱵᱤᱱ᱾ ᱡᱟᱦᱟᱸᱭ ᱦᱚᱲ ᱠᱟᱹᱢᱤ ᱥᱟᱶᱛᱟ ᱞᱟᱹᱜᱤᱫ ᱠᱚ ᱩᱭᱦᱟᱹᱨᱮᱜᱼᱟ ᱠᱷᱟᱱ ᱥᱚᱢᱯᱚᱨᱠ ᱢᱟᱠᱚ, ᱟᱹᱞᱤᱧ ᱴᱷᱮᱱ ᱟᱭᱰᱤᱭᱳᱞᱚᱡᱤ ᱢᱮᱱᱟᱜᱼᱟ᱾ ᱟᱹᱞᱤᱧ ᱯᱩᱨᱟᱹ ᱵᱷᱟᱨᱚᱛ ᱞᱤᱧ ᱠᱟᱹᱢᱤ ᱟᱠᱟᱫᱼᱟ, ᱠᱟᱹᱢᱤ ᱠᱟᱱᱟ᱾ ᱟᱨ ᱟᱹᱰᱤ ᱯᱩᱨᱟᱹ ᱜᱚᱸᱰ ᱠᱚ ᱵᱷᱤᱞ ᱠᱚᱠᱚ ᱢᱤᱫ ᱮᱱᱟ, ᱚᱱᱛᱮ ᱠᱚ ᱛᱤᱸᱜᱩ ᱠᱮᱴᱮᱡ ᱮᱱᱟ᱾ ᱟᱵᱚ ᱥᱟᱱᱛᱟᱲ ᱪᱮᱫᱟᱜ ᱵᱟᱵᱚᱱ ᱛᱤᱸᱜᱩ ᱠᱮᱴᱮᱡᱚᱜ ᱠᱟᱱᱟ? ᱢᱟᱱᱮ ᱵᱟᱹᱛᱤ ᱞᱟᱛᱟᱨ ᱧᱩᱛᱟᱹᱛ ᱞᱮᱠᱟᱱ ᱠᱟᱛᱷᱟ ᱦᱩᱭᱩᱜ ᱠᱟᱱᱟ᱾ ᱮᱠᱟᱞ, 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 ᱮᱠᱟᱞ᱾ ᱥᱟᱱᱛᱟᱲ ᱜᱟᱛᱟᱠ ᱨᱮᱜᱮ ᱟᱹᱞᱤᱧ ᱥᱟᱱᱛᱟᱲ ᱜᱮ ᱵᱟᱹᱞᱤᱧ ᱵᱩᱡᱷᱟᱹᱣ ᱫᱟᱲᱮᱭᱟᱠᱚ ᱠᱟᱱᱟ᱾ ᱮᱠᱟᱞ᱾ ᱜᱚᱸᱰ ᱟᱨ ᱵᱷᱤᱞ ᱠᱚ ᱵᱩᱡᱷᱟᱹᱣ ᱮᱱᱟ᱾ ᱦᱮᱸ᱾ ᱮᱠᱟᱞ ᱜᱮ ᱜᱚᱢᱠᱮ, ᱟᱵᱚ ᱥᱩᱨᱭᱟ ᱦᱟᱸᱥᱫᱟ ᱤᱫᱤ ᱠᱟᱛᱮ ᱟᱹᱰᱤ ᱫᱩᱠ, ᱟᱹᱰᱤ ᱱᱟᱦᱟᱪᱟᱨ ᱨᱮ ᱢᱮᱱᱟᱜ ᱵᱚᱱᱟ᱾ ᱥᱩᱨᱭᱟ ᱦᱟᱸᱥᱫᱟ ᱟᱜ ᱱᱮᱭ ᱵᱤᱪᱟᱨᱮ ᱧᱟᱢ ᱢᱟ, ᱥᱩᱨᱭᱟ ᱦᱟᱸᱥᱫᱟ ᱟᱜ CBI ᱡᱟᱸᱪ ᱦᱩᱭ ᱦᱚᱪᱚᱜ, ᱱᱚᱣᱟ ᱠᱚ ᱠᱷᱚᱡᱚᱜ ᱠᱟᱱᱟ ᱢᱟᱱᱣᱟ ᱠᱚ, ᱥᱮ ᱟᱵᱚ ᱟᱹᱫᱤᱵᱟᱹᱥᱤ ᱜᱟᱛᱟᱠ ᱨᱮᱱ ᱦᱚᱸ, ᱥᱟᱱᱛᱟᱲ ᱜᱟᱛᱟᱠ ᱨᱮᱱ ᱦᱚᱸ, ᱥᱟᱱᱟᱢ ᱟᱵᱚ ᱵᱚᱱ ᱠᱷᱚᱡᱚᱜ ᱠᱟᱱᱟ ᱱᱚᱝᱠᱟ ᱯᱷᱟᱹᱨᱡᱤ ᱤᱱᱠᱟᱣᱩᱱᱴᱟᱨ ᱧᱩᱛᱩᱢ ᱠᱟᱛᱮᱫ ᱦᱚᱲ ᱢᱟᱰᱟᱨ ᱟᱞᱚ ᱦᱩᱭᱩᱜ ᱢᱟ, ᱱᱤᱭᱟᱹ ᱠᱚ ᱟᱥ ᱫᱚᱦᱚᱭ ᱦᱩᱭᱩᱜ ᱠᱟᱱᱟ᱾ ᱜᱚᱢᱠᱮ, ᱟᱹᱰᱤ ᱟᱹᱰᱤ ᱥᱟᱨᱦᱟᱣ ᱫᱟ ᱦᱩᱞ ᱱᱤᱭᱩᱡᱽ ᱨᱮ ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ ᱜᱮ᱾ ᱢᱟ ᱡᱚᱦᱟᱨ ᱜᱮ᱾